ᱛᱟᱦᱞᱮ ᱞᱩᱜᱩ ᱵᱟᱵᱟ ᱫᱚ ᱪᱮᱫ ᱢᱟᱨᱟᱝ ᱵᱩᱨᱩ ᱠᱟᱱᱟᱭ ᱥᱮ ᱫᱷᱚᱨᱚᱢ ᱜᱩᱨᱩ ᱠᱟᱱᱟᱭ? ᱫᱤᱱᱟᱹᱢ ᱫᱚ ᱵᱟᱝᱟ, 5 ᱥᱮᱨᱢᱟ ᱨᱮ ᱢᱤᱫᱴᱟᱝ ᱜᱚᱞᱟ ᱵᱚᱸᱫᱟ ᱵᱚ ᱵᱚᱸᱜᱟᱭ ᱠᱟᱱᱟ᱾ ᱡᱟᱦᱟᱸ ᱞᱮᱠᱟ ᱱᱮᱥ ᱱᱟᱦᱟᱜ 5 ᱥᱮᱨᱢᱟ ᱦᱩᱭᱩᱜ ᱠᱟᱱᱟ᱾ ᱱᱚᱜᱼᱚᱭ ᱡᱮ ᱱᱟᱦᱟᱜ ᱱᱤᱛᱚᱜ ᱱᱚᱣᱟ ᱠᱩᱱᱟᱹᱢᱤ ᱯᱟᱨᱚᱢᱚᱜᱼᱟ, ᱠᱩᱱᱟᱹᱢᱤ ᱯᱟᱨᱚᱢ ᱱᱟᱦᱟᱜ ᱚᱱᱟ ᱠᱟᱛᱮ ᱱᱟᱦᱟᱜ ᱢᱤᱫᱴᱤᱡ ᱱᱟᱦᱟᱜ ᱜᱚᱞᱟ ᱵᱚᱸᱫᱟ ᱵᱚ ᱵᱚᱸᱜᱟᱭᱟ᱾ ᱜᱚᱞᱚᱛ ᱠᱚ ᱞᱟᱹᱭᱮᱜᱼᱟ᱾ ᱤᱧ ᱢᱮᱱᱮᱫᱼᱟ, ᱪᱤᱠᱟᱹᱜ ᱠᱟᱱᱟ, 5 ᱫᱚᱢ ᱵᱷᱟᱸᱰᱟᱱᱚᱜ ᱠᱟᱱᱛᱮ ᱩᱱᱤ ᱢᱟᱨᱮ ᱦᱟᱯᱲᱟᱢ ᱠᱟᱱᱟᱭ ᱛᱟᱵᱚ, ᱦᱟᱯᱲᱟᱢ ᱠᱟᱱ ᱠᱷᱟᱱᱮ ᱪᱮᱫ ᱵᱷᱟᱸᱰᱟᱱᱚᱜ ᱠᱟᱱᱛᱮ ᱚᱸᱰᱮ ᱫᱚ ᱱᱟᱦᱟᱜ ᱫᱟᱲᱮᱢ ᱮᱢᱟᱭᱟ? ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱞᱟᱜᱟᱛᱟᱨ ᱢᱤᱫ ᱱᱟᱣᱟ ᱱᱟᱣᱟ ᱥᱟᱛᱟᱢ ᱤᱫᱤ ᱠᱟᱛᱮ ᱵᱚᱱ ᱜᱟᱞᱢᱟᱨᱟᱣ ᱜᱟᱞᱚᱪ ᱮᱫᱟ᱾ ᱛᱮᱦᱮᱧ ᱦᱚᱸᱵᱚᱱ ᱠᱟᱛᱷᱟᱜᱼᱟ ᱞᱩᱜᱩ ᱵᱩᱨᱩ ᱤᱫᱤ ᱠᱟᱛᱮ᱾ ᱞᱩᱜᱩ ᱵᱩᱨᱩ ᱤᱫᱤ ᱠᱟᱛᱮ ᱱᱚᱣᱟ ᱠᱚᱛᱮ ᱵᱟᱨᱭᱟ ᱵᱷᱤᱰᱤᱭᱳ ᱵᱚᱱ ᱛᱮᱭᱟᱨ ᱟᱠᱟᱫᱟ᱾ ᱡᱟᱦᱟᱸᱭ ᱠᱚ ᱡᱩᱫᱤ ᱵᱟᱝ ᱯᱮ ᱧᱮᱞ ᱟᱠᱟᱫᱟ, ᱱᱤᱦᱟᱹᱛ ᱞᱤᱝᱠ ᱛᱟᱦᱮᱱᱟ ᱰᱤᱥᱠᱨᱤᱯᱥᱚᱱ ᱨᱮ, ᱚᱸᱰᱮ ᱠᱷᱚᱱᱟᱜ ᱦᱚᱸᱯᱮ ᱧᱮᱞ ᱫᱟᱲᱮᱭᱟᱜᱼᱟ ᱯᱮ᱾ ᱛᱮᱦᱮᱧ ᱵᱚᱱ ᱠᱟᱛᱷᱟᱜᱼᱟ ᱚᱱᱟ ᱠᱚ ᱛᱟᱞᱟ ᱨᱮᱜᱮ ᱡᱟᱦᱟᱸ ᱛᱤᱱᱟᱹᱜ ᱠᱩᱠᱞᱤ ᱨᱟᱠᱟᱵ ᱦᱤᱡᱩᱜ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱜᱟᱞᱢᱟᱨᱟᱣ ᱟᱠᱷᱲᱟ ᱨᱮ ᱥᱩᱱᱫᱚᱨ ᱴᱩᱰᱩ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱢᱤᱫ ᱚᱱᱚᱞᱤᱭᱟᱹ ᱜᱚᱢᱠᱮ ᱠᱟᱱᱟᱭ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ ᱢᱟ ᱡᱚᱦᱟᱨ, ᱟᱨ ᱥᱟᱱᱟᱢ ᱧᱮᱧᱮᱞᱤᱭᱟᱹ ᱠᱚᱦᱚᱸ ᱡᱚᱦᱟᱨ᱾ ᱮᱠᱟᱞ, ᱱᱚᱣᱟ ᱞᱟᱦᱟᱨᱮ ᱢᱤᱫ ᱵᱷᱤᱰᱤᱭᱳ ᱛᱮᱭᱟᱨ ᱦᱩᱭ ᱟᱠᱟᱱᱟ, ᱡᱟᱦᱟᱸ ᱫᱚ ᱞᱩᱜᱩ ᱵᱩᱨᱩ ᱤᱫᱤ ᱠᱟᱛᱮᱫ ᱜᱮ, ᱡᱟᱦᱟᱸ ᱨᱮ ᱠᱩᱠᱞᱤ ᱫᱚᱦᱚ ᱦᱩᱭ ᱞᱮᱱ ᱛᱟᱦᱮᱸᱫ ᱡᱮ ᱞᱩᱜᱩ ᱵᱟᱵᱟ ᱫᱚ ᱚᱠᱚᱭ ᱠᱟᱱᱟᱭ? ᱢᱮᱱᱠᱷᱟᱱ ᱚᱸᱰᱮ ᱡᱟᱦᱟᱸ ᱞᱮᱠᱟ ᱟᱢᱮᱢ ᱞᱟᱹᱭ ᱞᱮᱫᱟ ᱡᱮ ᱞᱩᱜᱩ ᱵᱟᱵᱟ ᱫᱚ ᱢᱤᱫ ᱫᱷᱚᱨᱚᱢ ᱜᱩᱨᱩ ᱠᱟᱱᱟᱭ, ᱢᱮᱱᱠᱷᱟᱱ ᱥᱤᱢᱤᱞᱟᱨ ᱠᱩᱠᱞᱤ ᱜᱮ ᱫᱚᱦᱚ ᱦᱩᱭᱱᱟ, ᱡᱟᱦᱟᱸ ᱫᱚ ᱞᱩᱜᱩ ᱵᱩᱨᱩ ᱨᱤᱱᱤᱡ ᱜᱚᱰᱮᱛ ᱵᱟᱵᱟ ᱢᱮᱱᱟᱜ ᱟᱠᱟᱫᱮᱭᱟ, ᱥᱩᱨᱮᱱᱫᱨᱚᱱᱟᱛᱷ ᱴᱩᱰᱩ ᱜᱚᱢᱠᱮ, ᱩᱱᱤ ᱴᱷᱮᱱ ᱫᱚᱦᱚ ᱦᱩᱭᱱᱟ᱾ ᱩᱱᱤ ᱞᱟᱹᱭ ᱫᱟᱭ ᱡᱮ ᱞᱩᱜᱩ ᱵᱟᱵᱟ ᱫᱚ ᱢᱟᱨᱟᱝ ᱵᱩᱨᱩ ᱠᱟᱱᱟᱭ᱾ ᱮᱱᱠᱷᱟᱱ ᱥᱟᱹᱨᱤᱭᱟᱜ ᱫᱚ ᱚᱠᱟᱴᱟᱜ ᱠᱟᱱᱟ? ᱚᱠᱚᱭᱮ ᱢᱮᱱᱮᱫᱼᱟ ᱱᱚᱣᱟ ᱫᱚ? ᱞᱩᱜᱩ ᱵᱩᱨᱩ ᱨᱤᱱᱤᱡ ᱡᱟᱦᱟᱸᱭ ᱜᱚᱰᱮᱛ ᱵᱟᱵᱟ ᱢᱮᱱᱟᱜ ᱟᱠᱟᱫᱮᱭᱟ᱾ ᱟᱫᱚ ᱚᱱᱟ ᱜᱮᱛᱚ ᱟᱹᱞᱤᱧ ᱢᱟ ᱟᱹᱰᱤ ᱴᱟᱴᱠᱟ ᱞᱤᱧ ᱵᱩᱡᱷᱟᱹᱣᱟ᱾ ᱱᱩᱭ ᱢᱟ ᱟᱡ ᱛᱮᱜᱮ ᱜᱚᱰᱮᱛ ᱛᱮ ᱞᱟᱹᱭᱩᱜ ᱠᱟᱱᱟ᱾ ᱜᱚᱰᱮᱛ ᱢᱚᱛᱞᱚᱵ ᱠᱤ ᱦᱩᱭᱩᱜ ᱠᱟᱱᱟ, ᱟᱵᱚᱣᱟᱜ ᱦᱤᱥᱟᱹᱵ ᱛᱮᱫᱚ ᱩᱱᱤ ᱫᱚ ᱡᱟᱦᱟᱸ ᱞᱮᱠᱟ ᱜᱚᱰᱮᱛ ᱵᱚᱱ ᱢᱮᱱᱟ, ᱢᱟᱹᱡᱷᱤ ᱨᱤᱱ ᱩᱱᱤ ᱫᱚ ᱥᱮᱠᱨᱮᱴᱟᱨᱤ ᱠᱟᱱᱟ ᱠᱚ ᱢᱟᱹᱡᱷᱤ ᱨᱤᱱ᱾ ᱱᱤᱛᱟᱜ ᱦᱤᱥᱟᱹᱵ ᱛᱮ, ᱫᱤᱠᱩ ᱦᱤᱥᱟᱹᱵ ᱛᱮ ᱡᱟᱦᱟᱸ ᱵᱚᱱ ᱢᱮᱱᱮᱜᱼᱟ, ᱮᱱᱠᱷᱟᱱ ᱚᱸᱰᱮ ᱟᱡ ᱜᱚᱰᱮᱛ ᱮ ᱞᱟᱹᱭᱩᱜ ᱠᱟᱱᱟ ᱟᱡ ᱛᱮᱫ ᱛᱮ᱾ ᱱᱚᱣᱟ ᱜᱮᱛᱚ ᱟᱹᱰᱤ ᱠᱚᱱᱯᱷᱤᱭᱩᱡᱚᱱ ᱨᱮ ᱢᱟᱱᱮ ᱦᱚᱲ ᱠᱚ ᱫᱚᱦᱚᱭᱮᱫ ᱠᱚᱣᱟ᱾ ᱜᱚᱰᱮᱛ ᱮ ᱞᱟᱹᱭᱩᱜ ᱠᱟᱱᱟ, ᱞᱩᱜᱩ ᱵᱩᱨᱩ ᱨᱤᱱ ᱜᱚᱰᱮᱛ, ᱤᱥᱠᱟ ᱢᱚᱛᱞᱚᱵ ᱥᱮᱠᱨᱮᱴᱟᱨᱤ, ᱟᱡ ᱥᱮᱠᱨᱮᱴᱟᱨᱤ ᱠᱟᱱᱟᱭ᱾ ᱱᱚᱣᱟ ᱵᱚᱦᱩᱛ ᱢᱟᱱᱮ ᱠᱚᱱᱯᱷᱤᱭᱩᱡᱚᱱ ᱨᱮ ᱢᱮᱱᱟᱜᱼᱟ᱾ ᱚᱸᱰᱮ ᱥᱮᱠᱨᱮᱴᱟᱨᱤ ᱮᱴᱟᱜᱤᱡ ᱢᱮᱱᱟᱭᱟ ᱟᱨ ᱩᱱᱤ ᱥᱟᱞᱟᱜ ᱵᱟᱨᱟᱵᱟᱨ ᱞᱤᱧ ᱜᱟᱞᱢᱟᱨᱟᱣᱟ ᱟᱹᱞᱤᱧ ᱫᱚ᱾ ᱦᱮᱸ ᱪᱮ, ᱟᱫᱚᱧ ᱢᱮᱛᱟᱭ ᱜᱮᱭᱟ ᱱᱚᱣᱟ ᱠᱟᱛᱷᱟ, ᱪᱮᱫ ᱞᱮᱠᱟᱨᱮ ᱩᱱᱤ ᱫᱚ ᱞᱩᱜᱩ ᱵᱩᱨᱩ ᱜᱚᱰᱮᱛ ᱮ ᱞᱟᱹᱭᱩᱜ ᱠᱟᱱᱟ, ᱟᱢ ᱠᱟᱱᱟᱢ ᱥᱮᱠᱨᱮᱴᱟᱨᱤ? ᱟᱫᱚᱭ ᱢᱮᱱᱟ, ᱱᱩᱠᱩ ᱫᱚ ᱟᱠᱚ ᱛᱮᱜᱮ ᱠᱚ ᱞᱟᱹᱭᱩᱜ ᱠᱟᱱᱟᱭ ᱢᱮᱱᱮᱜᱼᱟ᱾ ᱟᱠᱚ ᱛᱮᱠᱚ ᱞᱟᱹᱭᱩᱜ ᱠᱟᱱᱟ ᱥᱮᱠᱨᱮᱴᱟᱨᱤ, ᱢᱟᱱᱮ ᱜᱚᱰᱮᱛ᱾ ᱵᱟᱠᱤ ᱚᱸᱰᱮ ᱫᱚ ᱩᱱᱤ ᱫᱚ ᱚᱱᱟ ᱵᱷᱮᱞᱤᱰ ᱫᱚ ᱵᱟᱭ ᱧᱟᱢ ᱟᱠᱟᱫ᱾ ᱛᱟᱦᱞᱮ ᱞᱩᱜᱩ ᱵᱩᱨᱩ ᱨᱤᱱᱤᱡ, ᱥᱩᱱᱫᱚᱨ ᱴᱩᱰᱩ ᱜᱚᱢᱠᱮ, ᱮᱱᱠᱷᱟᱱ ᱞᱩᱜᱩ ᱵᱩᱨᱩ ᱨᱤᱱᱤᱡ ᱜᱚᱰᱮᱛ ᱫᱚ ᱚᱠᱚᱭ ᱢᱮᱱᱟᱜ ᱟᱠᱟᱫᱮᱭᱟ? ᱪᱮᱫ ᱛᱟᱭ ᱧᱩᱛᱩᱢ? ᱚᱱᱠᱟ ᱫᱚ ᱞᱚᱵᱤᱱ ᱢᱩᱨᱢᱩ ᱠᱟᱱᱟᱭ, ᱚᱸᱰᱮᱱᱤᱡ ᱡᱟᱦᱟᱸᱭ ᱥᱮᱠᱨᱮᱴᱟᱨᱤ ᱠᱟᱱᱟᱭ, ᱩᱱᱤ ᱫᱚ ᱞᱚᱵᱤᱱ ᱢᱩᱨᱢᱩ ᱠᱟᱱᱟᱭ, ᱚᱸᱰᱮᱱᱤᱡ ᱞᱳᱠᱟᱞ ᱦᱚᱲ ᱠᱟᱱᱟᱭ᱾ ᱟᱨ ᱩᱱᱤ ᱫᱚ ᱢᱟᱪᱮᱛ ᱦᱚᱸ ᱠᱟᱱᱟᱭ, ᱨᱤᱴᱟᱭᱟᱨ ᱟᱠᱟᱱᱟᱭ ᱥᱚᱨᱠᱟᱨᱤ ᱢᱟᱪᱮᱛ ᱠᱷᱚᱡ᱾ ᱩᱱᱤ ᱠᱟᱱᱟᱭ ᱚᱸᱰᱮᱱᱤᱡ ᱫᱚ᱾ ᱟᱫᱚ ᱱᱚᱜᱼᱚ ᱱᱚᱝᱠᱟ ᱠᱚᱱᱯᱷᱤᱭᱩᱡᱚᱱ ᱨᱮ ᱟᱵᱚ ᱦᱚᱲ ᱠᱚ ᱫᱚᱦᱚ ᱠᱚᱣᱟ᱾ ᱟᱡᱛᱮ ᱞᱟᱹᱭᱩᱜ ᱠᱟᱱᱟᱭ, ᱟᱡᱛᱮ ᱱᱮᱣᱛᱟᱭᱮᱫ ᱠᱚᱣᱟᱭ᱾ ᱮᱱᱠᱷᱟᱱ ᱱᱮᱣᱛᱟ ᱨᱮᱱᱟᱜ ᱚᱫᱷᱤᱠᱟᱨ ᱚᱠᱚᱭᱟᱜ ᱢᱮᱱᱟᱜᱼᱟ? ᱥᱮᱠᱨᱮᱴᱟᱨᱤᱭᱟᱜ ᱢᱮᱱᱟᱜᱼᱟ᱾ ᱟᱨ ᱚᱱᱟ ᱦᱚᱸ ᱡᱟᱦᱟᱸ ᱡᱮ ᱚᱸᱰᱮᱱᱤᱡ ᱯᱟᱨᱥᱮᱛ ᱠᱟᱱᱟᱭ, ᱩᱱᱤ ᱥᱟᱞᱟᱜ ᱜᱟᱞᱢᱟᱨᱟᱣ ᱠᱟᱛᱮ ᱚᱱᱟ ᱠᱤᱱ ᱥᱮᱴᱮᱞᱟ᱾ ᱚᱱᱟ ᱯᱚᱨᱮ ᱚᱠᱚᱭ ᱠᱚ ᱱᱮᱣᱛᱟ ᱦᱩᱭᱩᱜᱼᱟ, ᱵᱟᱝ ᱱᱮᱣᱛᱟ ᱦᱩᱭᱩᱜᱼᱟ, ᱩᱱᱠᱤᱱ ᱚᱱᱟ ᱠᱤᱱ ᱥᱮᱴᱮᱞᱟ, ᱭᱟ ᱠᱚᱢᱤᱴᱤ ᱨᱮ ᱡᱟᱦᱟᱸ ᱯᱟᱥ ᱟᱠᱟᱱᱟ, ᱚᱱᱟ ᱦᱤᱥᱟᱹᱵ ᱩᱱᱠᱤᱱ ᱟᱹᱠᱤᱱ ᱢᱤᱫᱴᱟᱝ ᱥᱴᱟᱢᱯ ᱯᱮᱰ ᱨᱮ ᱥᱟᱭᱤᱱ ᱠᱟᱛᱮ ᱚᱱᱟ ᱠᱤᱱ ᱮᱢᱟ ᱠᱚᱣᱟ᱾ ᱵᱟᱹᱠᱤ ᱱᱩᱭ ᱢᱟᱭ ᱱᱮᱣᱛᱟᱭᱮᱫ ᱵᱚᱱᱟ ᱱᱚᱣᱟ ᱤᱭᱟᱹ ᱨᱮ, ᱱᱚᱣᱟ ᱵᱷᱤᱰᱤᱭᱳ ᱨᱮ, ᱦᱮᱸ ᱪᱮ, ᱟᱨ ᱞᱟᱹᱭᱩᱜ ᱠᱟᱱᱟ, "ᱤᱧ ᱫᱚ ᱤᱭᱟᱹ ᱠᱟᱹᱱᱟᱹᱧ, ᱢᱟᱱᱮ ᱤᱧ ᱫᱚ ᱜᱚᱰᱮᱛ ᱠᱟᱹᱱᱟᱹᱧ᱾" ᱜᱚᱰᱮᱛ ᱢᱚᱛᱞᱚᱵ ᱪᱮᱫ ᱠᱟᱱᱟ, ᱚᱱᱟ ᱦᱚᱸ ᱱᱟᱜ ᱟᱹᱣᱨᱤ ᱴᱷᱤᱠᱟᱹᱭᱟ ᱩᱱᱤ᱾ ᱮᱠᱟᱞ, ᱟᱹᱵᱤᱱ ᱡᱟᱦᱟᱸ ᱞᱮᱠᱟ ᱛᱟᱦᱚᱞᱮ ᱱᱚᱣᱟ ᱤᱫᱤ ᱠᱟᱛᱮ ᱡᱟᱦᱟᱸᱭ ᱟᱥᱚᱞ ᱨᱮ ᱡᱟᱦᱟᱸᱭ ᱜᱚᱰᱮᱛ ᱢᱮᱱᱟᱜ ᱟᱠᱟᱫᱮᱭᱟ, ᱡᱟᱦᱟᱸ ᱧᱩᱛᱩᱢᱮᱢ ᱞᱟᱹᱭ ᱠᱮᱫᱟᱢ ᱦᱟᱸᱜ, ᱮᱱᱠᱷᱟᱱ ᱩᱱᱤ ᱪᱮᱫᱟᱜ ᱵᱟᱭ ᱯᱨᱚᱴᱮᱥᱴ ᱮᱫᱟ ᱱᱚᱣᱟ ᱤᱫᱤ ᱠᱟᱛᱮ? ᱩᱱᱤ ᱫᱚ ᱤᱭᱟᱹᱭᱮᱫ ᱜᱮᱭᱟ, ᱠᱟᱛᱷᱟᱭᱮᱫ ᱜᱮᱭᱟ ᱟᱨ ᱱᱮᱣᱛᱟᱭᱮᱫ ᱠᱚᱜᱮᱭᱟ ᱩᱱᱤ᱾ ᱵᱟᱹᱠᱤ ᱥᱳᱥᱟᱞ ᱢᱤᱰᱤᱭᱟ ᱨᱮ ᱱᱚᱣᱟ ᱱᱟᱦᱟᱜ ᱱᱩᱭᱟᱜ ᱡᱟᱦᱟᱸ ᱦᱤᱡᱩᱜ ᱠᱟᱱᱟ, ᱟᱫᱚ ᱱᱚᱜᱼᱚ ᱱᱚᱝᱠᱟ ᱱᱩᱭ ᱫᱚ ᱢᱟᱱᱮ ᱜᱚᱞᱚᱛ ᱱᱚᱣᱟ ᱫᱚ ᱱᱟᱦᱟᱜ ᱵᱮᱭᱟᱱ ᱵᱟᱡᱤ ᱮᱢᱮᱜᱼᱟ᱾ ᱟᱡ ᱫᱚᱭ ᱵᱟᱝ ᱠᱟᱱᱟ ᱚᱸᱰᱮᱱᱤᱡ ᱫᱚ, ᱚᱸᱰᱮᱱᱤᱡ ᱠᱚᱢᱤᱴᱤ ᱥᱟᱞᱟᱜ ᱟᱹᱞᱤᱧ ᱵᱚᱨᱟᱵᱚᱨ ᱞᱤᱧ ᱜᱟᱞᱢᱟᱨᱟᱣᱟ, ᱵᱚᱨᱟᱵᱚᱨ ᱟᱹᱞᱤᱧ ᱥᱟᱞᱟᱜ ᱠᱚ ᱜᱟᱞᱢᱟᱨᱟᱣᱟ ᱚᱸᱰᱮᱱ ᱠᱚᱢᱤᱴᱤ᱾ ᱮᱱᱠᱷᱟᱱ ᱫᱚ ᱱᱚᱜᱼᱚᱭ ᱡᱮ ᱱᱚᱝᱠᱟ ᱠᱚ ᱞᱟᱹᱭᱩᱜᱼᱟ ᱟᱵᱚ ᱟᱠᱚ ᱛᱮᱫ ᱛᱮ, ᱢᱟᱱᱮ ᱤᱧ ᱫᱚᱧ ᱜᱚᱰᱮᱛ ᱠᱟᱱᱟ, ᱟᱫᱚ ᱚᱱᱟᱜᱮ ᱟᱹᱞᱤᱧ ᱢᱟ ᱟᱹᱰᱤ ᱢᱩᱥᱠᱤᱞ ᱞᱤᱧ ᱵᱩᱡᱷᱟᱹᱣᱮᱫᱼᱟ᱾ ᱜᱚᱰᱮᱛ ᱮ ᱞᱟᱹᱭᱩᱜ ᱠᱟᱱᱟ ᱟᱨ ᱚᱠᱟᱨᱮ ᱵᱚᱸᱜᱟ ᱵᱩᱨᱩ ᱮ ᱞᱟᱹᱭ ᱟᱵᱚᱱ ᱠᱟᱱᱟ? ᱱᱩᱠᱩ ᱢᱟ ᱵᱚᱸᱜᱟ ᱵᱩᱨᱩ ᱦᱚᱸ ᱵᱟᱠᱚ ᱵᱟᱲᱟᱭ ᱛᱟᱦᱮᱸᱫ, ᱱᱟᱹᱨᱤᱭᱟᱹᱞ ᱞᱟᱹᱰᱩ ᱮᱢᱟᱱ ᱠᱚ ᱵᱚᱸᱜᱟ ᱦᱚᱪᱚᱭᱮᱫ ᱠᱚ ᱛᱟᱦᱮᱸᱫ᱾ ᱱᱚᱣᱟ ᱠᱚ ᱱᱤᱛ ᱫᱚ ᱪᱟᱵᱟᱭᱮᱱᱟ᱾ ᱟᱫᱚ ᱚᱸᱰᱮ ᱡᱟᱦᱟᱸ ᱢᱚᱱᱫᱤᱨ ᱠᱚ ᱵᱮᱱᱟᱣ ᱠᱮᱜᱼᱟ, ᱵᱟᱝ ᱫᱚ ᱚᱸᱰᱮ ᱞᱟᱹᱜᱤᱫ ᱮ ᱱᱮᱣᱛᱟᱭᱮᱫ ᱵᱚᱱ, ᱢᱚᱱᱫᱤᱨ ᱨᱮ ᱢᱟᱱᱮ ᱵᱚᱸᱜᱟ ᱵᱩᱨᱩᱜ ᱯᱮ᱾ ᱟᱵᱚᱣᱟᱜ ᱢᱟ ᱵᱟᱝ ᱠᱟᱱᱟ ᱚᱱᱟ ᱢᱟ᱾ ᱱᱚᱰᱮ ᱱᱟᱜ ᱞᱤᱧ ᱞᱟᱹᱭ ᱟᱹᱵᱤᱱ ᱠᱟᱱᱟ ᱥᱟᱯᱷᱟ᱾ ᱡᱟᱦᱟᱸ ᱠᱟᱛᱷᱟ ᱥᱟᱢᱟᱝ ᱨᱮ ᱦᱤᱡᱩᱜ ᱠᱟᱱᱟ, ᱱᱚᱰᱮ ᱛᱟᱦᱞᱮ ᱞᱩᱜᱩ ᱵᱟᱵᱟ ᱫᱚ ᱪᱮᱫ ᱢᱟᱨᱟᱝ ᱵᱩᱨᱩ ᱠᱟᱱᱟᱭ ᱥᱮ ᱫᱷᱚᱨᱚᱢ ᱜᱩᱨᱩ ᱠᱟᱱᱟᱭ? ᱞᱩᱜᱩ ᱵᱟᱵᱟ ᱫᱚ ᱢᱟᱨᱟᱝ ᱵᱩᱨᱩ ᱫᱚᱭ ᱵᱟᱝ ᱠᱟᱱᱟ, ᱩᱱᱤ ᱫᱚᱭ ᱟᱵᱚᱭᱤᱡ ᱢᱟᱨᱮ ᱦᱟᱯᱲᱟᱢ ᱠᱟᱱᱟᱭ᱾ ᱢᱟᱨᱮ ᱦᱟᱯᱲᱟᱢ ᱤᱫᱤ ᱠᱟᱛᱮ ᱩᱱᱤ ᱫᱚ ᱱᱟᱜ ᱫᱷᱚᱨᱚᱢ ᱜᱩᱨᱩ, ᱩᱱᱤ ᱫᱚ ᱱᱟᱜ ᱵᱚᱸᱜᱟ ᱵᱩᱨᱩᱣᱟᱜ ᱫᱟᱲᱮ ᱧᱟᱢ ᱠᱮᱫ ᱛᱮ ᱩᱱᱤ ᱫᱚ ᱱᱟᱜ ᱢᱟᱱᱮ ᱜᱩᱨᱩ, ᱫᱷᱚᱨᱚᱢ ᱜᱩᱨᱩ ᱞᱮᱠᱟᱛᱮ ᱩᱱᱤ ᱫᱚ ᱱᱟᱜ ᱵᱚᱱ ᱵᱟᱲᱟᱭ ᱠᱟᱱᱟ᱾ ᱟᱨ ᱚᱱᱟ ᱛᱟᱦᱚᱞᱮ ᱡᱩᱫᱤ ᱫᱷᱚᱨᱚᱢ ᱜᱩᱨᱩ ᱠᱟᱱᱟᱭ, ᱟᱨ ᱜᱚᱢᱠᱮ, ᱮᱱᱠᱷᱟᱱ ᱡᱩᱫᱤ ᱫᱷᱚᱨᱚᱢ ᱜᱩᱨᱩ ᱠᱟᱱᱟᱭ, ᱮᱱᱛᱮ ᱠᱷᱟᱱ ᱚᱸᱰᱮ ᱯᱩᱸᱰ ᱵᱚᱫᱟ ᱪᱮᱫᱟᱜ ᱠᱚ ᱵᱚᱸᱜᱟᱭᱮ ᱠᱟᱱᱟ? ᱥᱮ ᱱᱤᱭᱟᱹ ᱫᱷᱟᱣ ᱡᱟᱦᱟᱸ ᱞᱮᱠᱟ ᱞᱟᱹᱭ ᱠᱮᱫᱟ ᱦᱟᱸᱜ ᱜᱚᱰᱮᱛ ᱵᱟᱵᱟ, ᱱᱤᱭᱟᱹ ᱫᱷᱟᱣ ᱠᱚ ᱵᱚᱸᱜᱟᱭᱮᱭᱟ ᱵᱚᱫᱟ᱾ ᱫᱟᱲᱮ ᱪᱮᱫᱟᱜ ᱠᱚ ᱵᱚᱸᱜᱟᱭᱮ ᱠᱟᱱᱟ? ᱪᱮᱫ ᱞᱮᱠᱟ? ᱫᱟᱲᱮ ᱪᱮᱫᱟᱜ ᱠᱚ ᱵᱚᱸᱜᱟᱭᱮ ᱠᱟᱱᱟ? ᱞᱩᱜᱩ ᱵᱟᱵᱟ ᱴᱷᱮᱱ? ᱦᱳᱭ, ᱦᱮᱸ᱾ ᱵᱟᱝᱟ, ᱚᱱᱟ ᱢᱟ ᱵᱟᱹᱞᱤᱧ ᱧᱮᱞ ᱟᱠᱟᱫ, ᱫᱟᱲᱮ ᱵᱚᱸᱜᱟ ᱢᱟ ᱱᱤᱛ ᱫᱷᱟᱹᱵᱤᱡ ᱦᱚᱸ᱾ ᱥᱩᱨᱮᱱᱫᱚᱨ ᱜᱚᱝᱠᱮ ᱱᱤᱭᱟᱹ ᱫᱷᱟᱣ ᱞᱟᱹᱭ ᱠᱮᱫᱟᱭ, ᱥᱩᱨᱮᱱᱫᱚᱨ ᱜᱚᱝᱠᱮ ᱡᱟᱦᱟᱸ ᱫᱚ ᱦᱟᱸᱜ ᱜᱚᱰᱮᱛ ᱵᱟᱵᱟ ᱜᱩᱜᱩᱞ ᱨᱮᱦᱚᱸ ᱢᱮᱱᱟᱜ ᱟᱠᱟᱫ ᱛᱟᱭᱟ, ᱟᱡᱟᱜ ᱯᱷᱳᱱ ᱱᱟᱢᱵᱟᱨ ᱜᱮ ᱞᱩᱜᱩ ᱵᱩᱨᱩ, ᱜᱩᱜᱩᱞ ᱨᱮ ᱮᱢ ᱞᱮᱠᱷᱟᱱ ᱜᱮ ᱞᱩᱜᱩ ᱵᱩᱨᱩ ᱜᱚᱰᱮᱛ, ᱮᱱᱠᱷᱟᱱ ᱟᱡᱟᱜ ᱱᱟᱢᱵᱟᱨ ᱜᱮ ᱦᱤᱡᱩᱜ ᱠᱟᱱᱟ᱾ ᱮᱱᱠᱷᱟᱱ ᱩᱱᱤ ᱞᱟᱹᱭ ᱫᱟᱭ ᱡᱮ ᱱᱤᱭᱟᱹ ᱫᱷᱟᱣ ᱠᱚ ᱵᱚᱸᱜᱟ ᱟᱭᱟ ᱦᱟᱸᱜ, ᱡᱟᱦᱟᱸ ᱫᱚ ᱫᱟᱲᱮ ᱠᱚ ᱵᱚᱸᱜᱟᱭᱟ᱾ ᱱᱚᱣᱟ ᱫᱚ ᱜᱚᱞᱚᱛ ᱠᱚ ᱞᱟᱹᱭᱮᱜᱼᱟ᱾ ᱤᱧ ᱢᱮᱱᱮᱫᱼᱟ, ᱪᱤᱠᱟᱹᱜ ᱠᱟᱱᱟ, ᱢᱚᱬᱮ ᱫᱚᱢ ᱵᱷᱟᱸᱰᱟᱱᱚᱜ ᱠᱟᱱᱛᱮ ᱩᱱᱤ ᱢᱟᱨᱮ ᱦᱟᱯᱲᱟᱢ ᱠᱟᱱᱟᱭ ᱛᱟᱵᱚ, ᱦᱟᱯᱲᱟᱢ ᱠᱟᱱ ᱠᱷᱟᱱᱮ ᱪᱮᱫ ᱵᱷᱟᱸᱰᱟᱱᱚᱜ ᱠᱟᱱᱛᱮ ᱚᱸᱰᱮ ᱫᱚ ᱱᱟᱜ ᱫᱟᱲᱮᱢ ᱮᱢᱟᱭᱟ? ᱪᱮ ᱪᱤᱞᱤ ᱪᱮᱫ ᱞᱟᱹᱜᱤᱫ ᱢᱟᱱᱮ ᱫᱟᱲᱮ ᱫᱚᱢ ᱮᱢᱟᱭᱟ ᱩᱱᱤ ᱦᱟᱯᱲᱟᱢ ᱫᱚ? ᱟᱵᱚ ᱢᱟ ᱦᱟᱯᱲᱟᱢ ᱢᱟ ᱫᱟᱲᱮ ᱢᱟ ᱵᱟᱵᱚᱱ ᱮᱢᱟ ᱠᱚᱣᱟ ᱡᱟᱦᱟᱸ ᱨᱮᱜᱮ᱾ ᱱᱤᱭᱚᱢ ᱢᱮᱱᱟᱜᱼᱟ ᱟᱵᱚᱣᱟᱜ, ᱚᱱᱟ ᱦᱚᱸᱞᱤᱧ ᱞᱟᱹᱭᱮᱜᱼᱟ, ᱱᱚᱣᱟ, ᱚᱱᱟ ᱢᱟ ᱢᱟᱲᱟᱝ ᱨᱮᱞᱤᱧ ᱞᱟᱹᱭ ᱟᱠᱟᱫ ᱜᱮᱭᱟ, ᱯᱷᱤᱨ ᱞᱤᱧ ᱞᱟᱹᱭ ᱨᱩᱣᱟᱹᱲᱮᱜᱼᱟ, ᱟᱹᱰᱤ ᱫᱤᱱ ᱨᱮ ᱡᱟᱦᱟᱸ ᱡᱮ 3 ᱥᱟᱞ ᱢᱟᱲᱟᱝ ᱞᱤᱧ ᱞᱟᱹᱭ ᱟᱠᱟᱫᱼᱟ, ᱠᱚ ᱠᱩᱞᱤ ᱟᱠᱟᱫ ᱞᱤᱧᱟ, ᱯᱷᱤᱨ ᱞᱤᱧ ᱞᱟᱹᱭᱮᱜᱼᱟ, ᱟᱹᱵᱤᱱ ᱵᱤᱱ ᱠᱩᱞᱤᱭᱮᱫ ᱞᱤᱧ ᱠᱷᱟᱱ, ᱮᱱᱠᱷᱟᱱ ᱞᱤᱧ ᱞᱟᱹᱭ ᱟᱹᱵᱤᱱᱟ, ᱟᱵᱚ ᱫᱚ ᱦᱟᱯᱲᱟᱢ ᱵᱚᱸᱜᱟ ᱫᱚ ᱯᱟᱨᱟᱵᱽ ᱯᱩᱱᱟᱹᱭ ᱭᱟ ᱡᱟᱦᱟᱱᱟᱜ ᱦᱩᱭᱩᱜ ᱡᱚᱦᱚᱜ ᱫᱚ ᱵᱟᱵᱚᱱ ᱮᱢᱟ ᱠᱚᱣᱟ ᱫᱟᱲᱮ ᱠᱚᱫᱚ᱾ ᱛᱤᱥ ᱵᱚᱱ ᱮᱢᱟ ᱠᱚᱣᱟ? ᱡᱟᱦᱟᱸ ᱛᱤᱥ ᱚᱱᱟ ᱚᱲᱟᱜ ᱨᱮᱠᱚ ᱜᱚᱡ ᱜᱩᱨᱩᱜᱼᱟ, ᱮᱱᱠᱷᱟᱱ ᱩᱱ ᱡᱚᱦᱚᱜ ᱦᱟᱯᱲᱟᱢ ᱫᱚᱵᱚᱱ ᱮᱢᱟ ᱠᱚ ᱠᱟᱱᱟ᱾ ᱢᱟᱱᱮ ᱜᱩᱥᱴᱤ ᱦᱤᱥᱟᱹᱵ ᱛᱮ ᱩᱱ ᱡᱚᱦᱚᱜ ᱛᱟᱭᱱᱚᱢ ᱦᱟᱯᱲᱟᱢ ᱵᱚᱸᱜᱟ ᱫᱚᱵᱚᱱ ᱮᱢᱟ ᱠᱚ ᱠᱟᱱᱟ, ᱠᱩᱴᱟᱹᱢ ᱵᱚᱸᱜᱟᱜ ᱠᱟᱱᱟ ᱵᱚᱱ᱾ ᱡᱟᱦᱟᱸ ᱛᱤᱥ ᱦᱚᱯᱚᱱ ᱮᱨᱟᱢ ᱮᱢᱮᱭᱟ, ᱩᱱ ᱡᱚᱦᱚᱜ ᱛᱟᱭᱱᱚᱢ ᱱᱟᱦᱟᱜ, ᱩᱱ ᱡᱚᱦᱚᱜ ᱦᱚᱸ ᱚᱱᱟ ᱦᱟᱯᱲᱟᱢ ᱫᱟᱲᱮ ᱠᱚ ᱧᱟᱢᱮᱜᱼᱟ, ᱩᱱ ᱡᱚᱦᱚᱜ ᱪᱟᱹᱲᱤ ᱵᱚᱱ ᱵᱚᱸᱜᱟᱭᱮ ᱠᱟᱱᱟ᱾ ᱟᱨ ᱯᱟᱨᱟᱵᱽ ᱯᱩᱱᱟᱹᱭ ᱠᱚᱨᱮ ᱫᱚ ᱵᱟᱹᱱᱩᱜ ᱟᱱᱟᱝ, ᱟᱨ ᱢᱮᱱᱟᱜᱼᱟ ᱜᱩᱥᱴᱤ ᱦᱤᱥᱟᱹᱵ ᱛᱮᱵᱤᱱ ᱵᱚᱸᱜᱟ ᱵᱩᱨᱩᱜ ᱠᱟᱱᱟ, ᱴᱟᱺᱰᱤ ᱵᱚᱸᱜᱟ, ᱟᱵᱜᱮ ᱵᱚᱸᱜᱟ, ᱜᱚᱲᱟ ᱵᱚᱸᱜᱟ, ᱩᱱ ᱡᱚᱦᱚᱜ ᱠᱚ ᱧᱟᱢᱮᱜᱼᱟ, ᱮᱴᱟᱜ ᱫᱤᱱ ᱫᱚ ᱵᱟᱠᱚ ᱧᱟᱢᱟ᱾ ᱜᱚᱞᱚᱛ ᱠᱟᱱᱟ, ᱡᱟᱦᱟᱸ ᱨᱮᱜᱮ ᱵᱚᱸᱜᱟᱭ ᱵᱤᱱ ᱚᱸᱰᱮ ᱮᱱᱠᱷᱟᱱ ᱡᱟᱦᱟᱸ ᱫᱟᱲᱮ ᱵᱚᱸᱜᱟ ᱠᱟᱛᱷᱟ ᱠᱚ ᱞᱟᱹᱭᱫᱟ, ᱡᱟᱦᱟᱸ ᱫᱟᱲᱮ ᱵᱚᱸᱜᱟ ᱠᱟᱛᱷᱟ ᱦᱤᱡᱩᱜ ᱠᱟᱱᱟ, ᱚᱱᱟ ᱫᱚ ᱛᱟᱦᱚᱞᱮ ᱜᱟᱞᱟᱛ ᱠᱟᱱᱟ᱾ ᱫᱟᱲᱮ ᱵᱚᱸᱜᱟ ᱫᱚ ᱵᱟᱝ, ᱚᱱᱟ ᱫᱚ ᱵᱟᱭ ᱦᱩᱭᱩᱜᱼᱟ, ᱟᱨ ᱜᱚᱞᱚᱛ ᱠᱟᱱᱟ᱾ ᱟᱨ ᱱᱚᱣᱟ ᱢᱟ ᱱᱟᱦᱟᱜ ᱵᱟᱹᱞᱤᱧ ᱧᱮᱞ ᱟᱠᱟᱫᱼᱟ, ᱟᱨ ᱟᱹᱞᱤᱧ ᱵᱮᱭᱟᱱ ᱢᱟ ᱱᱟᱦᱟᱜ ᱵᱟᱹᱞᱤᱧ ᱟᱸᱡᱚᱢ ᱟᱠᱟᱫᱼᱟ, ᱪᱮᱫ ᱠᱟᱱᱟ ᱟᱹᱵᱤᱱ ᱵᱤᱱ ᱠᱩᱞᱤᱭᱮᱫ ᱞᱤᱧ ᱛᱮ ᱱᱚᱣᱟ ᱱᱟᱦᱟᱜ ᱞᱤᱧ ᱞᱟᱹᱭᱮᱜᱼᱟ᱾ ᱫᱟᱲᱮ ᱵᱚᱸᱜᱟ ᱫᱚ ᱵᱟᱝ ᱠᱟᱱᱟ, ᱫᱟᱲᱮ ᱫᱚ ᱱᱚᱰᱮ ᱫᱚ ᱵᱟᱵᱚᱱ ᱵᱚᱸᱜᱟ ᱠᱚᱣᱟ᱾ ᱥᱮᱫᱟᱭ ᱱᱚᱣᱟ ᱫᱚ ᱪᱮᱫ ᱠᱟᱱᱟ? ᱱᱚᱣᱟ ᱫᱚ ᱜᱩᱨᱩ ᱢᱚᱛᱞᱚᱵ ᱪᱮᱫ ᱠᱟᱱᱟ? ᱜᱩᱨᱩ ᱢᱚᱛᱞᱚᱵ ᱪᱤᱞᱤ ᱠᱟᱱᱟᱭ? ᱜᱩᱨᱩ ᱢᱚᱛᱞᱚᱵ ᱡᱟᱦᱟᱸ ᱡᱮ ᱟᱵᱚ ᱫᱚ ᱚᱡᱷᱟ ᱢᱟᱹᱛᱤ ᱵᱚᱸᱜᱟ ᱵᱚᱱ ᱵᱚᱸᱜᱟᱭ ᱛᱟᱦᱮᱸᱫ, ᱩᱱᱠᱩ ᱠᱚ ᱢᱮᱛᱟ ᱠᱚᱣᱟ ᱜᱩᱨᱩ᱾ ᱮᱱᱠᱷᱟᱱ ᱱᱩᱭ ᱦᱚᱸ ᱱᱟᱜ ᱚᱱᱟ ᱚᱡᱷᱟ ᱫᱟᱲᱮ ᱞᱮᱠᱟᱱᱟᱜ ᱜᱮ ᱱᱟᱜ ᱵᱚᱸᱜᱟ ᱫᱟᱲᱮ ᱧᱟᱢ ᱠᱮᱫ ᱛᱮ, ᱟᱨ ᱛᱟᱭᱱᱚᱢ ᱫᱚ ᱟᱹᱰᱤ ᱜᱟᱱ ᱟᱵᱚᱣᱟᱜ ᱥᱚᱢᱟᱡᱽ ᱨᱮᱱᱟᱜ, ᱡᱟᱹᱛᱤ ᱫᱷᱚᱨᱚᱢ ᱨᱮᱱᱟᱜ ᱵᱤᱥᱛᱟᱨ ᱠᱟᱹᱢᱤ ᱠᱟᱹᱢᱤ ᱠᱮᱜᱼᱟᱭ᱾ ᱚᱱᱟᱛᱮ ᱱᱟᱦᱟᱜ ᱱᱩᱭ ᱫᱚ ᱫᱷᱚᱨᱚᱢ ᱜᱩᱨᱩ ᱞᱮᱠᱟᱛᱮ ᱩᱨᱩᱢ ᱮᱱᱟᱭ᱾ ᱮᱱᱠᱷᱟᱱ ᱫᱷᱚᱨᱚᱢ ᱜᱩᱨᱩ ᱦᱚᱸ ᱥᱩᱱᱫᱚᱨ ᱜᱚᱢᱠᱮ, ᱫᱷᱚᱨᱚᱢ ᱜᱩᱨᱩ ᱨᱮᱱ ᱵᱚᱝᱥᱚᱡᱽ ᱠᱚ ᱢᱮᱱᱟᱜ ᱠᱚᱣᱟ ᱥᱮ ᱵᱟᱝ ᱜᱮ? ᱩᱱᱠᱩ ᱵᱚᱝᱥᱚᱡᱽ ᱫᱚ ᱱᱟᱦᱟᱜ ᱚᱱᱟ ᱯᱟᱸᱡᱟ ᱨᱮ ᱢᱮᱱᱟᱜ ᱞᱤᱧᱟ ᱟᱹᱰᱤ ᱫᱤᱱ ᱠᱷᱚᱱ, ᱵᱟᱹᱠᱤ ᱱᱤᱱᱟᱹᱜ ᱯᱟᱸᱡᱟ ᱞᱤᱧ ᱧᱟᱢ ᱟᱠᱟᱫᱼᱟ ᱡᱮ ᱩᱱᱤ ᱫᱚ ᱞᱩᱜᱩ ᱵᱟᱵᱟ ᱡᱟᱦᱟᱸᱭ ᱛᱟᱦᱮᱸ ᱠᱟᱱᱟ, ᱩᱱᱤ ᱫᱚ ᱢᱟᱨᱟᱝ ᱵᱩᱨᱩ ᱮᱞᱟᱠᱟ ᱨᱮᱜᱮ ᱛᱟᱦᱮᱸ ᱠᱟᱱᱟᱭ, ᱡᱟᱦᱟᱸ ᱡᱮ ᱢᱟᱨᱟᱝ ᱵᱩᱨᱩ ᱨᱮ ᱱᱟᱭᱠᱮ ᱠᱚ ᱵᱚᱸᱜᱟᱜ ᱠᱟᱱᱟ᱾ ᱟᱵᱚᱣᱟᱜ ᱢᱟ ᱱᱚᱝᱠᱟ ᱢᱮᱱᱟᱜᱼᱟ, ᱥᱮᱫᱟᱭ ᱠᱷᱚᱱ ᱡᱟᱦᱟᱸᱭ ᱵᱚᱸᱜᱟᱜᱼᱟ ᱩᱱᱠᱩ ᱠᱚ ᱱᱟᱭᱠᱮ, ᱮᱴᱟᱜ ᱠᱚᱫᱚ ᱵᱟᱝᱜᱮ᱾ ᱥᱮᱫᱟᱭ ᱠᱷᱚᱱ ᱡᱟᱦᱟᱸ ᱟᱵᱚᱣᱟᱜ ᱯᱟᱨᱟᱢᱯᱟᱨᱤᱠ ᱵᱮᱵᱚᱥᱛᱷᱟ ᱢᱮᱱᱟᱜᱼᱟ, ᱢᱟᱹᱡᱷᱤᱜ ᱟᱠᱚ, ᱩᱱᱠᱩ ᱠᱚ ᱢᱟᱹᱡᱷᱤᱜᱼᱟ᱾ ᱮᱱᱠᱷᱟᱱ ᱢᱟᱨᱟᱝ ᱵᱩᱨᱩ ᱨᱮ ᱡᱟᱦᱟᱸᱭ ᱠᱚ ᱱᱟᱭᱠᱮ ᱟᱠᱟᱱᱟ, ᱩᱱᱠᱩ ᱨᱤᱱ ᱦᱚᱲ ᱜᱮ ᱚᱸᱰᱮ ᱪᱟᱞᱟᱣ ᱞᱮᱱ ᱛᱟᱦᱮᱱᱟ, ᱚᱱᱟ ᱮᱞᱟᱠᱟ᱾ ᱮᱱᱠᱷᱟᱱ ᱩᱱᱤ ᱜᱮ ᱱᱟᱦᱟᱜ ᱛᱟᱭᱱᱚᱢ ᱫᱚ ᱚᱱᱟ ᱫᱚ ᱱᱟᱦᱟᱜ ᱟᱠᱚ ᱵᱚᱝᱥᱚ ᱨᱤᱱ ᱦᱚᱲ ᱠᱟᱱᱟᱭ ᱩᱱᱤ ᱫᱚ᱾ ᱮᱱᱠᱷᱟᱱ ᱩᱱᱤ ᱜᱮ ᱱᱟᱦᱟᱜ ᱱᱚᱣᱟ ᱫᱚ ᱞᱩᱜᱩ ᱵᱟᱵᱟ ᱫᱚ ᱩᱱᱤ ᱠᱟᱱᱟᱭ, ᱚᱱᱟ ᱱᱟᱦᱟᱜ ᱟᱹᱞᱤᱧ ᱞᱤᱧ ᱧᱟᱢ ᱟᱠᱟᱫᱼᱟ ᱠᱤᱪᱷᱩ᱾ ᱟᱹᱞᱤᱧ ᱵᱟᱹᱞᱤᱧ ᱰᱤᱠᱞᱮᱭᱟᱨ ᱟᱠᱟᱫᱼᱟ, ᱵᱟᱹᱠᱤ ᱵᱤᱱ ᱞᱟᱹᱭ ᱠᱩᱞᱤᱭᱮᱫ ᱞᱤᱧᱟ, ᱟᱹᱞᱤᱧ ᱢᱟ ᱠᱤᱛᱟᱹᱵ ᱨᱮ ᱚᱞ ᱞᱤᱧ ᱪᱷᱩᱴᱟᱹᱣ ᱟᱠᱟᱱᱟ ᱱᱚᱣᱟ ᱠᱚᱜᱮ᱾ ᱮᱱᱠᱷᱟᱱ ᱩᱱᱤ ᱫᱚᱞᱤᱧ ᱧᱟᱢ ᱟᱠᱟᱫᱮᱭᱟ, ᱢᱟᱱᱮ ᱢᱟᱨᱟᱝ ᱵᱩᱨᱩ ᱨᱮ ᱡᱟᱦᱟᱸ ᱠᱚ ᱵᱚᱸᱜᱟ ᱵᱩᱨᱩᱜ ᱠᱟᱱᱟ ᱛᱟᱵᱚᱱ, ᱱᱟᱭᱠᱮ ᱥᱮᱫᱟᱭ ᱠᱷᱚᱱ ᱡᱟᱦᱟᱸ ᱡᱮ ᱢᱮᱱᱟᱜᱼᱟ, ᱯᱤᱲᱦᱤ ᱫᱚᱨ ᱯᱤᱲᱦᱤ ᱛᱟᱵᱚᱱ ᱦᱤᱡᱩᱜ ᱠᱟᱱᱟ, ᱩᱱᱠᱩ ᱨᱤᱱ ᱵᱚᱝᱥᱚ ᱠᱟᱱᱟᱭ ᱩᱱᱤ ᱫᱚ, ᱞᱩᱜᱩ ᱵᱟᱵᱟ ᱫᱚ᱾ ᱮᱱᱠᱷᱟᱱ ᱟᱵᱚ ᱱᱚᱝᱠᱟ ᱢᱮᱱᱟᱜᱼᱟ, ᱱᱚᱣᱟ ᱫᱚ ᱥᱟᱹᱨᱤ ᱠᱟᱱᱟ, ᱡᱟᱦᱟᱸ ᱞᱤᱧ ᱧᱟᱢᱮᱜᱼᱟ, ᱡᱮ ᱟᱵᱚ ᱫᱚ ᱚᱱᱟ ᱵᱚᱝᱥᱚ ᱨᱤᱱ ᱦᱚᱲ ᱛᱟᱭᱱᱚᱢ ᱫᱚ ᱵᱚᱸᱜᱟ ᱵᱩᱨᱩ ᱠᱚ ᱥᱟᱵᱮᱭᱟ, ᱩᱱᱤ ᱫᱚ ᱱᱟᱭᱠᱮ ᱵᱚᱝᱥᱚ ᱨᱤᱱ ᱦᱚᱲ ᱠᱟᱱᱟᱭ᱾ ᱮᱱᱠᱷᱟᱱ ᱚᱸᱰᱮ ᱦᱚᱸ ᱱᱟᱜ ᱩᱱᱤ ᱫᱚ ᱠᱚ ᱥᱟᱵ ᱠᱮᱫᱮᱭᱟ ᱵᱚᱸᱜᱟ ᱵᱩᱨᱩ, ᱚᱱᱟᱛᱮ ᱱᱟᱜ ᱚᱸᱰᱮ ᱫᱚ ᱱᱟᱜ ᱵᱚᱸᱜᱟ ᱫᱟᱲᱮ ᱫᱚᱭ ᱧᱟᱢ ᱟᱠᱟᱫ ᱩᱱᱤ ᱫᱚ᱾ ᱢᱟᱱᱮ ᱱᱚᱣᱟ ᱠᱚ ᱟᱫᱚ ᱟᱹᱵᱤᱱ ᱵᱤᱱ ᱠᱩᱞᱤᱭᱮᱫ ᱞᱤᱧ ᱛᱮᱞᱤᱧ ᱞᱟᱹᱭᱮᱫᱼᱟ, ᱱᱚᱣᱟ ᱫᱚ ᱦᱩᱱᱟᱹᱝ ᱠᱤᱛᱟᱹᱵ ᱨᱮᱞᱤᱧ ᱚᱰᱚᱠ ᱟᱹᱞᱤᱧ ᱢᱮᱱᱮᱫ ᱛᱟᱦᱮᱸᱫ᱾ ᱟᱫᱚ ᱚᱱᱟᱛᱮ ᱩᱱᱤ ᱫᱚ ᱱᱟᱭᱠᱮ ᱵᱚᱝᱥᱚ ᱦᱚᱲ ᱠᱟᱱᱟ ᱠᱚ, ᱞᱩᱜᱩ ᱵᱟᱵᱟ ᱦᱚᱸ ᱡᱟᱦᱟᱸ ᱡᱮ ᱢᱟᱨᱟᱝ ᱵᱩᱨᱩ ᱨᱮᱠᱚ ᱵᱚᱸᱜᱟ ᱵᱩᱨᱩᱜ ᱠᱟᱱᱟ, ᱩᱱᱠᱩ ᱨᱤᱱ ᱵᱚᱝᱥᱚ ᱦᱚᱲ ᱠᱟᱱᱟᱭ ᱱᱩᱭ ᱫᱚ᱾ ᱮᱠᱟᱞ ᱥᱩᱱᱫᱚᱨ ᱜᱚᱝᱠᱮ᱾ ᱚᱱᱟ ᱥᱟᱶᱛᱮ ᱡᱟᱦᱟᱸ ᱢᱚᱱᱫᱤᱨ ᱠᱟᱛᱷᱟ ᱥᱟᱢᱟᱝ ᱨᱮ ᱦᱤᱡᱩᱜ ᱠᱟᱱᱟ, ᱚᱱᱟ ᱢᱚᱱᱫᱤᱨ ᱤᱫᱤ ᱠᱟᱛᱮᱧ ᱠᱟᱛᱷᱟᱜᱼᱟ᱾ ᱚᱱᱟ ᱞᱟᱦᱟᱨᱮ ᱡᱟᱦᱟᱸᱭ ᱦᱟᱸᱜ ᱞᱩᱜᱩ ᱵᱟᱵᱟ ᱢᱮᱱᱟᱜ ᱟᱠᱟᱫᱮᱭᱟ, ᱡᱟᱦᱟᱸ ᱫᱚ ᱫᱷᱚᱨᱚᱢ ᱜᱩᱨᱩ, ᱮᱱᱠᱷᱟᱱ ᱩᱱᱤ ᱫᱚ ᱚᱠᱚᱭ ᱵᱚᱸᱜᱟᱣᱟᱭᱟᱭ? ᱠᱩᱲᱤ ᱱᱟᱭᱠᱮ ᱥᱮ ᱠᱚᱲᱟ ᱱᱟᱭᱠᱮ? ᱡᱟᱦᱟᱸ ᱛᱤᱥ ᱠᱩᱲᱤ ᱱᱟᱭᱠᱮ ᱢᱟ ᱵᱟᱝ ᱠᱚ ᱧᱮᱞ ᱟᱠᱟᱱᱟ᱾ ᱫᱚᱲᱦᱟ ᱠᱟᱹᱴᱤᱡ ᱢᱮᱱ ᱧᱚᱜ ᱵᱤᱱ ᱥᱮ᱾ ᱞᱟᱹᱭᱫᱟᱹᱧ, ᱡᱟᱦᱟᱸᱭ ᱦᱟᱸᱜ ᱞᱩᱜᱩ ᱵᱟᱵᱟ ᱢᱮᱱᱟᱜ ᱟᱠᱟᱫᱮᱭᱟ, ᱩᱱᱤ ᱫᱚ ᱚᱠᱚᱭ ᱵᱚᱸᱜᱟ ᱦᱟᱭᱟᱭ? ᱱᱟᱭᱠᱮ ᱵᱟᱵᱟ ᱥᱮ ᱱᱟᱭᱠᱮ ᱟᱭᱳ, ᱚᱠᱚᱭ ᱵᱚᱸᱜᱟ ᱦᱟᱭᱟᱭ? ᱧᱮᱞ ᱵᱤᱱ, ᱟᱵᱚᱣᱟᱜ ᱵᱚᱸᱜᱟ ᱵᱩᱨᱩ ᱱᱚᱝᱠᱟ ᱢᱮᱱᱟᱜᱼᱟ᱾ ᱟᱫᱚ ᱟᱹᱞᱤᱧ ᱞᱤᱧ ᱞᱟᱹᱭᱟ, ᱟᱵᱚ ᱫᱚ ᱱᱚᱝᱠᱟ ᱢᱮᱱᱟᱜᱼᱟ, ᱚᱠᱚᱭ ᱦᱟᱯᱲᱟᱢ ᱦᱚᱸ ᱮᱴᱟᱜ ᱦᱚᱲᱤᱡ ᱦᱟᱯᱲᱟᱢ ᱫᱚ ᱮᱴᱟᱜ ᱦᱚᱲ ᱫᱚ ᱵᱟᱭ ᱵᱚᱸᱜᱟ ᱵᱩᱨᱩ ᱫᱟᱲᱮᱭᱟᱠᱚᱣᱟ᱾ ᱡᱟᱦᱟᱸ ᱜᱩᱥᱴᱤ ᱨᱤᱱ ᱠᱟᱱᱟᱭ, ᱚᱱᱟ ᱜᱩᱥᱴᱤ ᱦᱚᱲ ᱠᱚ ᱵᱚᱸᱜᱟ ᱫᱟᱲᱮᱭᱟᱭᱟ᱾ ᱮᱱᱠᱷᱟᱱ ᱱᱚᱰᱮ ᱦᱚᱸᱞᱤᱧ ᱧᱮᱞᱮᱫ ᱜᱮᱭᱟ, ᱟᱹᱵᱤᱱ ᱱᱚᱝᱠᱟᱱᱟᱜ ᱵᱤᱱ ᱥᱚᱣᱟᱞᱮᱫ ᱞᱤᱧᱟ, ᱡᱟᱦᱟᱸ ᱡᱮ ᱮᱠᱫᱚᱢ ᱢᱟᱱᱮ ᱱᱚᱣᱟ ᱠᱚᱫᱚ ᱱᱟᱜ ᱩᱠᱩᱨᱮ ᱢᱮᱱᱟᱜᱼᱟ, ᱵᱟᱠᱤ ᱟᱹᱞᱤᱧ ᱥᱚᱫᱚᱨ ᱥᱟᱱᱟ ᱞᱮᱫ ᱞᱤᱧᱟ ᱟᱹᱞᱤᱧᱟᱜ ᱠᱤᱛᱟᱹᱵ ᱢᱟᱫᱽᱫᱷᱚᱢ ᱛᱮ᱾ ᱟᱵᱚ ᱫᱚ ᱱᱚᱝᱠᱟ ᱢᱮᱱᱟᱜᱼᱟ, ᱡᱟᱦᱟᱸ ᱜᱩᱥᱴᱤ ᱨᱤᱱ ᱠᱟᱱᱟᱭ, ᱮᱱᱠᱷᱟᱱ ᱦᱟᱯᱲᱟᱢ ᱵᱚᱸᱜᱟ ᱫᱚ ᱚᱱᱟ ᱜᱩᱥᱴᱤ ᱨᱤᱱ ᱦᱚᱲ ᱠᱚ ᱵᱚᱸᱜᱟ ᱵᱩᱨᱩᱣᱟᱭᱟ᱾ ᱵᱟᱹᱠᱤ ᱚᱱᱟ ᱫᱚ ᱫᱟᱲᱮ ᱱᱟᱦᱟᱜ, ᱤᱭᱟᱹ ᱫᱚ ᱵᱟᱝᱜᱮ᱾ ᱱᱚᱣᱟ ᱥᱩᱱᱩᱢ ᱥᱤᱸᱫᱩᱨ ᱫᱚ ᱡᱮᱛᱮ ᱵᱚᱱ ᱵᱚᱸᱜᱟ ᱫᱟᱲᱮᱭᱟᱜᱼᱟ᱾ ᱥᱩᱱᱩᱢ ᱥᱤᱸᱫᱩᱨ ᱫᱚ ᱚᱱᱟ ᱨᱮᱫᱚ ᱤᱭᱟᱹ ᱫᱚ ᱵᱟᱹᱱᱩᱜᱼᱟ, ᱡᱟᱦᱟᱸᱭ ᱜᱮᱵᱚᱱ ᱵᱚᱸᱜᱟ ᱫᱟᱲᱮᱭᱟᱜᱼᱟ᱾ ᱫᱟᱲᱮ ᱟᱨ ᱡᱟᱦᱟᱸ ᱵᱤᱱ ᱢᱮᱱᱮᱫᱼᱟ, ᱟᱨᱚ ᱞᱤᱧ ᱞᱟᱹᱭ ᱟᱹᱵᱤᱱᱟ, ᱦᱟᱺᱰᱤ, ᱱᱚᱣᱟ ᱫᱚ ᱮᱴᱟᱜ ᱜᱩᱥᱴᱤ ᱦᱚᱲ ᱫᱚ ᱵᱟᱭ ᱵᱚᱸᱜᱟ ᱫᱟᱲᱮᱭᱟᱭᱟ᱾ ᱦᱟᱺᱰᱤ ᱠᱚ, ᱫᱟᱲᱮ ᱠᱚ, ᱢᱟᱭᱟᱝ ᱠᱚ, ᱱᱚᱣᱟ ᱠᱚᱫᱚ ᱵᱟᱭ ᱵᱚᱸᱜᱟ ᱫᱟᱲᱮᱭᱟᱭᱟ ᱮᱴᱟᱜ ᱦᱚᱲ ᱫᱚ᱾ ᱚᱱᱟ ᱜᱩᱥᱴᱤ ᱦᱚᱲ ᱜᱮ ᱱᱚᱣᱟ ᱫᱚᱭ ᱵᱚᱸᱜᱟ ᱫᱟᱲᱮᱭᱟᱜᱼᱟ᱾ ᱛᱚᱵᱮ ᱱᱚᱣᱟ ᱨᱮᱫᱚ ᱥᱩᱱᱩᱢ ᱥᱤᱸᱫᱩᱨ ᱡᱟᱭᱜᱟ ᱠᱟᱱᱟ, ᱦᱮᱸ ᱪᱮ ᱪᱟᱣᱞᱮ ᱪᱮ ᱤᱭᱟᱹ ᱠᱟᱱᱟ, ᱚᱱᱟ ᱠᱚ ᱛᱟᱵᱮᱱ, ᱜᱩᱲ ᱛᱟᱵᱮᱱ, ᱚᱱᱟ ᱠᱚᱫᱚ ᱴᱷᱤᱠ ᱜᱮᱭᱟ᱾ ᱚᱱᱟ ᱫᱚ ᱡᱟᱦᱟᱸᱭ ᱜᱮᱵᱚᱱ ᱵᱚᱸᱜᱟ ᱫᱟᱲᱮᱭᱟᱜᱼᱟ, ᱚᱱᱟ ᱫᱚ ᱴᱷᱤᱠ ᱜᱮᱭᱟ᱾ ᱡᱟᱦᱟᱸᱭ ᱜᱮ ᱢᱟᱱᱮ, ᱥᱩᱱᱫᱚᱨ ᱜᱚᱢᱠᱮ, ᱱᱚᱣᱟ ᱠᱞᱤᱭᱟᱨ ᱢᱮ, ᱡᱟᱦᱟᱸᱭ ᱜᱮ ᱢᱟᱱᱮ ᱟᱭᱳ ᱦᱚᱲ ᱦᱚᱸᱠᱚ ᱵᱚᱸᱜᱟ ᱫᱟᱲᱮᱭᱟᱜᱼᱟ? ᱟᱫᱚ ᱱᱩᱭ ᱫᱚ ᱱᱟᱦᱟᱜ ᱫᱷᱚᱨᱚᱢ ᱜᱩᱨᱩ ᱦᱤᱥᱟᱹᱵ ᱛᱮ, ᱢᱟᱱᱮ ᱟᱭᱳ ᱦᱚᱲ ᱦᱚᱸᱠᱚ ᱵᱚᱸᱜᱟ ᱫᱟᱲᱮᱭᱟᱜᱼᱟ, ᱚᱱᱠᱟ ᱫᱚ ᱥᱤᱥᱴᱮᱢ ᱵᱟᱹᱱᱩᱜᱼᱟ᱾ ᱡᱟᱦᱟᱸ ᱤᱱᱟᱹ ᱫᱷᱟᱣ ᱞᱤᱧ ᱞᱟᱹᱭ ᱟᱠᱟᱫ ᱜᱮᱭᱟ ᱡᱮ ᱟᱵᱚᱣᱟᱜ ᱫᱚ ᱱᱚᱝᱠᱟ ᱢᱮᱱᱟᱜᱼᱟ, ᱢᱤᱫᱴᱟᱝ ᱜᱷᱟᱨᱚᱸᱡᱽ ᱨᱤᱱ ᱡᱟᱦᱟᱸᱭ ᱜᱮ ᱩᱱᱤ ᱱᱟᱦᱟᱜ ᱜᱷᱟᱨᱚᱸᱡᱽ ᱨᱤᱱ ᱦᱚᱸ ᱟᱵᱚ ᱫᱚ ᱱᱟᱭᱠᱮ ᱡᱮᱛᱮ ᱜᱷᱟᱨᱚᱸᱡᱽ ᱨᱤᱱ ᱢᱮᱱᱟᱜ ᱠᱚᱣᱟ, ᱚᱱᱟ ᱜᱷᱟᱨᱚᱸᱡᱽ ᱨᱤᱱ ᱢᱤᱫ ᱦᱚᱲᱮ ᱩᱱᱤᱭᱟᱜ ᱧᱩᱛᱩᱢ ᱛᱮ ᱥᱤᱸᱫᱩᱨ ᱮ ᱴᱤᱰᱟᱹᱜ ᱠᱮᱜᱼᱟ ᱪᱮ ᱡᱟᱦᱟᱱᱟᱜ ᱜᱮ ᱤᱭᱟᱹ ᱠᱮᱜᱼᱟᱭ, ᱚᱱᱟ ᱛᱟᱭᱚᱢ ᱨᱮ ᱵᱟᱫ ᱵᱟᱹᱠᱤ ᱫᱚ ᱟᱡ ᱨᱤᱱ ᱜᱷᱟᱨᱚᱸᱡᱽ ᱨᱤᱱ ᱡᱟᱦᱟᱸ ᱜᱮ ᱥᱚᱫᱚᱥ ᱢᱮᱱᱟᱜ ᱠᱚᱣᱟ, ᱩᱱᱠᱩ ᱛᱟᱭᱱᱚᱢ ᱩᱱᱤ ᱥᱟᱞᱟᱜ ᱠᱚ ᱜᱚᱰ ᱡᱚᱦᱟᱨᱚᱜᱼᱟ, ᱢᱟᱱᱚᱛ ᱠᱚ ᱠᱚᱭᱟ, ᱚᱱᱠᱟ ᱢᱮᱱᱟᱜᱼᱟ᱾ ᱡᱮᱛᱮ ᱦᱚᱲ ᱫᱚ ᱱᱟᱭᱠᱮ ᱫᱚ ᱵᱟᱹᱱᱩᱜᱼᱟ, ᱚᱱᱟ ᱢᱟ ᱤᱱᱟᱹ ᱫᱷᱟᱣ ᱨᱮᱜᱮ ᱠᱞᱤᱭᱟᱨ ᱟᱠᱟᱱᱟ᱾ ᱡᱮᱛᱮ ᱦᱚᱲ ᱫᱚ ᱱᱟᱭᱠᱮ ᱨᱮᱱᱟᱜ ᱫᱚ ᱵᱟᱹᱱᱩᱜᱼᱟ, ᱢᱟᱱᱮ ᱡᱮᱛᱮ ᱢᱮᱢᱵᱟᱨ ᱢᱮᱱᱠᱷᱟᱱ, ᱡᱟᱦᱟᱸ ᱡᱮ ᱚᱱᱟ ᱥᱩᱱᱫᱚᱨ ᱜᱚᱢᱠᱮ, ᱢᱮᱱᱠᱷᱟᱱ ᱱᱚᱰᱮ ᱡᱟᱦᱟᱸ ᱧᱮᱞᱚᱜ ᱠᱟᱱᱟ, ᱡᱟᱦᱟᱸ ᱪᱤᱛᱟᱹᱨ ᱱᱚᱰᱮ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱦᱟᱸᱜ ᱥᱤᱛᱟᱹ ᱱᱟᱞᱟ ᱢᱮᱱᱟᱜ ᱟᱠᱟᱫᱟ, ᱚᱸᱰᱮ ᱛᱩᱯᱩᱱ ᱠᱟᱱᱟ ᱠᱚ, ᱚᱱᱟ ᱛᱩᱯᱩᱱ ᱥᱩᱨ ᱨᱮᱜᱮ ᱧᱮᱞᱚᱜ ᱠᱟᱱᱟ ᱟᱭᱳ ᱦᱚᱲ ᱠᱚ ᱱᱟᱭᱠᱮ ᱞᱮᱠᱟ ᱠᱚ ᱵᱚᱸᱜᱟᱭᱮᱫᱟ ᱠᱚ, ᱮᱴᱟᱜ ᱦᱚᱲ ᱦᱮᱡ ᱠᱟᱛᱮ ᱚᱸᱰᱮ ᱵᱚᱸᱜᱟ ᱠᱚ ᱮᱢ ᱮᱫᱟ, ᱦᱚᱸᱜᱼᱚᱭ ᱱᱚᱣᱟ ᱪᱤᱛᱟᱹᱨ ᱧᱮᱞᱚᱜ ᱠᱟᱱᱟ᱾ ᱦᱮᱸ, ᱚᱱᱟ ᱦᱟᱴᱟᱜ ᱮᱨᱢᱮᱫ ᱪᱮ ᱮᱢᱟᱱ ᱫᱚ, ᱚᱱᱟ ᱫᱚ ᱱᱟᱭᱠᱮᱭᱟᱜ ᱠᱟᱹᱢᱤ ᱠᱟᱱᱟ᱾ ᱟᱫᱚ ᱚᱱᱟᱜᱮ ᱤᱱᱟᱹ ᱫᱷᱟᱣ ᱦᱚᱸ ᱞᱟᱹᱭ ᱟᱠᱟᱱᱟ ᱡᱮ ᱚᱱᱟ ᱠᱚᱫᱚ ᱱᱟᱭᱠᱮᱭᱟᱜ ᱠᱟᱹᱢᱤ ᱠᱟᱱᱟ᱾ ᱦᱟᱴᱟᱜ ᱮᱨᱢᱮᱫ ᱫᱚ ᱟᱵᱚ ᱫᱚ ᱥᱮᱱ ᱠᱟᱛᱮ ᱥᱤᱨᱤᱯ, ᱤᱧ ᱢᱮᱱᱮᱫᱼᱟ, ᱯᱮ ᱴᱤᱰᱟᱹᱜ ᱥᱤᱸᱫᱩᱨ ᱜᱮ ᱮᱢ ᱢᱮ ᱚᱸᱰᱮ, ᱟᱨ ᱟᱡᱟᱜ ᱧᱩᱛᱩᱢ ᱛᱮ ᱯᱮᱭᱟ ᱠᱟᱹᱴᱩᱵ ᱛᱮ ᱢᱤᱫ ᱫᱷᱟᱣ ᱛᱮ ᱯᱮ ᱴᱤᱰᱟᱹᱜ ᱥᱤᱸᱫᱩᱨ ᱮᱢ ᱢᱮ, ᱚᱱᱟ ᱨᱮᱱᱟᱜ ᱜᱮ ᱟᱢ ᱫᱚ ᱜᱩᱱᱮᱢ ᱧᱟᱢᱟ᱾ ᱟᱨ ᱩᱱᱤ ᱧᱩᱛᱩᱢᱮᱢ, ᱩᱱᱠᱩ ᱧᱩᱛᱩᱢ ᱠᱚ᱾ ᱮᱠᱟᱞ, ᱥᱩᱱᱫᱚᱨ ᱜᱚᱢᱠᱮ, ᱵᱩᱡᱷᱟᱹᱣ ᱮᱱ ᱜᱮᱭᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱚᱱᱟ ᱥᱩᱨ ᱨᱮ ᱢᱚᱱᱫᱤᱨ ᱢᱮᱱᱟᱜ ᱟᱠᱟᱫᱟ, ᱮᱱᱠᱷᱟᱱ ᱱᱚᱣᱟ ᱢᱚᱱᱫᱤᱨ ᱪᱮᱫᱟᱜ ᱵᱟᱠᱚ ᱨᱟᱹᱯᱩᱫᱮᱜᱼᱟ? ᱚᱠᱟᱴᱟᱜ? ᱡᱟᱦᱟᱸ ᱪᱷᱟᱹᱛᱤᱠᱟᱜ ᱢᱚᱱᱫᱤᱨ ᱢᱮᱱᱟᱜ ᱟᱠᱟᱫᱟ, ᱪᱷᱟᱹᱛᱤᱠ ᱠᱚᱠᱚ ᱢᱚᱱᱫᱤᱨ ᱟᱠᱟᱫᱟ᱾ ᱚᱱᱟ ᱫᱚ ᱢᱮᱱᱟᱜᱼᱟ ᱢᱚᱱᱫᱤᱨ ᱫᱚ, ᱡᱟᱦᱟᱸ ᱨᱮ ᱢᱮᱱ ᱵᱚᱸᱜᱟ ᱵᱩᱨᱩ ᱢᱮᱱᱟᱜᱼᱟ, ᱡᱟᱦᱟᱸ ᱨᱮ ᱟᱵᱚ ᱢᱟᱱᱮ ᱡᱟᱦᱟᱸ ᱥᱮᱫᱟᱭ ᱱᱩᱭ ᱞᱩᱜᱩ ᱵᱟᱵᱟᱭ ᱵᱚᱸᱜᱟ ᱵᱩᱨᱩ ᱞᱟᱜᱼᱟ, ᱟᱨ ᱱᱤᱛ ᱦᱚᱸ ᱚᱸᱰᱮ ᱵᱚᱱ ᱵᱚᱸᱜᱟ ᱵᱩᱨᱩᱜ ᱠᱟᱱᱟ ᱫᱷᱤᱨᱤ ᱫᱚᱞᱟᱱ ᱞᱟᱛᱟᱨ ᱨᱮ, ᱚᱱᱟ ᱴᱷᱮᱱ ᱫᱚ ᱱᱟᱦᱟᱜ ᱢᱚᱱᱫᱤᱨ ᱫᱚ ᱵᱟᱹᱱᱩᱜᱼᱟ᱾ ᱡᱟᱦᱟᱸ ᱡᱮ ᱫᱷᱤᱨᱜᱚᱲ ᱠᱟᱯᱟᱴ ᱵᱚᱱ ᱢᱮᱛᱟᱜᱟᱜ ᱠᱟᱱᱟ, ᱱᱚᱣᱟ ᱨᱳᱰ ᱟᱲᱮ ᱨᱮ ᱢᱮᱱᱟᱜᱼᱟ, ᱚᱱᱟ ᱫᱚ ᱞᱟᱛᱟᱨ ᱨᱮ, ᱚᱱᱟ ᱫᱚ ᱫᱷᱤᱨᱜᱚᱲ ᱠᱟᱯᱟᱴ ᱠᱟᱱᱟ᱾ ᱚᱸᱰᱮ ᱱᱟᱦᱟᱜ ᱱᱚᱣᱟ ᱢᱚᱱᱫᱤᱨ ᱫᱚᱠᱚ ᱵᱮᱱᱟᱣ ᱟᱠᱟᱫ, 2014 ᱨᱮᱠᱚ ᱮᱦᱚᱵ ᱠᱮᱜᱼᱟ, 18 ᱨᱮᱠᱚ ᱯᱩᱨᱟᱹᱣ ᱟᱠᱟᱫᱼᱟ᱾ ᱦᱮᱸ ᱪᱮ? ᱱᱚᱣᱟ ᱫᱚ ᱱᱮᱛᱟᱨ ᱠᱚ ᱵᱮᱱᱟᱣ ᱟᱠᱟᱫ, ᱯᱟᱹᱦᱤᱞ ᱫᱚ ᱵᱟᱭ ᱮᱱᱠᱷᱟᱱ ᱱᱚᱣᱟ ᱪᱮᱫᱟᱜ ᱵᱟᱠᱚ ᱨᱟᱹᱯᱩᱫᱮᱜᱼᱟ ᱱᱚᱣᱟ? ᱩᱱᱟᱹᱜ ᱜᱟᱱ ᱦᱚᱲ ᱠᱚ ᱪᱟᱞᱟᱜ ᱠᱟᱱᱟ, ᱩᱱᱟᱹᱜ ᱥᱟᱸᱜᱮ ᱦᱚᱲ ᱠᱚ ᱪᱟᱞᱟᱜ ᱠᱟᱱᱟ᱾ ᱚᱸᱰᱮ ᱚᱱᱟ ᱱᱚᱝᱠᱟ ᱪᱷᱟᱹᱛᱤᱠᱟᱜ, ᱱᱚᱣᱟ ᱪᱤᱡᱽ ᱵᱟᱵᱚᱱ ᱵᱩᱡᱷᱟᱹᱣ ᱟᱠᱟᱫᱼᱟ, ᱱᱚᱝᱠᱟ ᱪᱷᱟᱹᱛᱤᱠᱟᱜ ᱱᱚᱝᱠᱟ ᱵᱩᱫᱽᱫᱷᱤ ᱛᱟᱠᱚ ᱢᱮᱱᱟᱜᱼᱟ ᱟᱵᱚ ᱟᱹᱬᱡᱷᱟᱹᱣ ᱞᱟᱹᱜᱤᱫ ᱛᱮ᱾ ᱚᱸᱰᱮ ᱢᱚᱱᱫᱤᱨ ᱠᱚ ᱵᱮᱱᱟᱣ ᱠᱮᱜᱼᱟ, ᱪᱷᱟᱹᱛᱤᱠ ᱱᱟᱦᱟᱜ ᱚᱱᱟ ᱫᱚᱠᱚ ᱯᱩᱭᱥᱟᱹ ᱠᱚ ᱞᱟᱜᱟᱣ ᱟᱠᱟᱫᱼᱟ ᱢᱚᱱᱫᱤᱨ ᱨᱮ, ᱮᱴᱟᱜ ᱡᱟᱹᱛᱤ᱾ ᱟᱨ ᱱᱤᱛ ᱫᱚ ᱟᱵᱚ ᱦᱚᱲ ᱠᱚ ᱢᱮᱛᱟ ᱠᱚ ᱠᱟᱱᱟ, "ᱟᱯᱮ ᱜᱮ ᱵᱚᱸᱜᱟ ᱵᱩᱨᱩᱭ ᱯᱮ᱾" ᱮᱱᱠᱷᱟᱱ ᱟᱵᱚ ᱦᱚᱲ ᱜᱮ ᱚᱸᱰᱮ ᱦᱚᱸᱠᱚ ᱵᱚᱸᱜᱟ ᱵᱩᱨᱩ ᱦᱚᱪᱚᱭᱮᱫ ᱠᱚᱣᱟ ᱱᱟᱦᱟᱜ᱾ ᱢᱤᱫ ᱫᱤᱱ ᱦᱤᱞᱳᱜ ᱛᱮᱫᱚ ᱰᱷᱮᱨ ᱫᱤᱱ ᱵᱟᱫ ᱨᱮ ᱛᱟᱭᱱᱚᱢ ᱟᱠᱚ ᱠᱚ ᱫᱟᱹᱵᱤᱭᱟ, "ᱱᱚᱣᱟ ᱫᱚ ᱟᱞᱮᱭᱟᱜ ᱠᱟᱱᱟ, ᱟᱞᱮᱭᱟᱜ ᱢᱚᱱᱫᱤᱨ ᱠᱟᱱᱟ, ᱱᱚᱜᱼᱚᱭ ᱡᱮ ᱟᱞᱮᱭᱟᱜ ᱪᱤᱱᱦᱟᱹ ᱢᱮᱱᱟᱜᱼᱟ ᱢᱚᱱᱫᱤᱨ, ᱱᱚᱣᱟ ᱫᱚ ᱢᱚᱛᱞᱚᱵ ᱟᱞᱮᱭᱟᱜ ᱠᱟᱱᱟ, ᱟᱯᱮᱭᱟᱜ ᱫᱚ ᱵᱟᱝ ᱠᱟᱱᱟ᱾" ᱮᱱᱠᱷᱟᱱ ᱩᱱ ᱡᱚᱦᱚᱜ ᱠᱚ ᱫᱟᱹᱵᱤᱭᱟ, "ᱟᱯᱮᱭᱟᱜ ᱫᱚ ᱢᱚᱱᱫᱤᱨ ᱫᱚ, ᱟᱯᱮ ᱫᱚ ᱵᱟᱯᱮ ᱵᱚᱸᱜᱟ ᱵᱩᱨᱩᱜᱼᱟ, ᱚᱱᱟᱛᱮ ᱟᱯᱮᱭᱟᱜ ᱫᱚ ᱢᱚᱱᱫᱤᱨ ᱫᱚ ᱵᱟᱝ ᱠᱟᱱᱟ, ᱱᱚᱣᱟ ᱢᱚᱱᱫᱤᱨ ᱫᱚ ᱟᱞᱮᱭᱟᱜ ᱠᱟᱱᱟ᱾" ᱚᱱᱮ ᱞᱤᱧ ᱞᱟᱹᱭ ᱠᱮᱫ ᱞᱮᱠᱟ, ᱫᱤᱣᱲᱤ ᱢᱚᱱᱫᱤᱨ ᱨᱮ ᱡᱟᱦᱟᱸ ᱞᱮᱠᱟ ᱱᱤᱛᱚᱜ ᱦᱩᱭᱩᱜ ᱠᱟᱱᱟ ᱨᱟᱸᱪᱤ ᱨᱮ, ᱚᱱᱟ ᱢᱟᱱᱮ 100-150 ᱥᱟᱞ ᱢᱟᱲᱟᱝ ᱨᱮ ᱚᱱᱟ ᱢᱚᱱᱫᱤᱨ ᱠᱚ ᱵᱮᱱᱟᱣ ᱟᱠᱟᱫᱼᱟ᱾ ᱮᱱᱠᱷᱟᱱ ᱱᱤᱛᱚᱜ ᱚᱱᱟ ᱠᱚ ᱫᱟᱹᱵᱤᱭᱮᱫᱼᱟ ᱱᱩᱠᱩ ᱫᱤᱠᱩ ᱡᱟᱹᱛᱤ, "ᱱᱚᱣᱟ ᱫᱚ ᱟᱞᱮᱭᱟᱜ ᱠᱟᱱᱟ, ᱟᱯᱮᱭᱟᱜ ᱫᱚ ᱵᱟᱝ ᱠᱟᱱᱟ, ᱪᱤᱠᱟᱹᱛᱮ ᱢᱚᱱᱫᱤᱨ ᱠᱟᱱᱟ? ᱟᱯᱮ ᱢᱟ ᱢᱚᱱᱫᱤᱨ ᱨᱮᱢᱟ ᱵᱟᱯᱮ ᱵᱚᱸᱜᱟᱜᱼᱟ᱾" ᱱᱚᱜᱼᱚᱭ ᱡᱮ ᱱᱚᱣᱟ ᱠᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱚᱱᱟ ᱠᱚ ᱮᱲᱮ ᱵᱚᱱ ᱨᱮᱱᱟᱜ, ᱟᱢ ᱜᱮ ᱢᱟᱲᱟᱝ ᱮ ᱵᱚᱸᱜᱟ ᱵᱩᱨᱩ ᱦᱚᱪᱚ ᱢᱮᱭᱟ᱾ ᱨᱟᱡᱽ ᱨᱟᱯᱟᱜ ᱨᱮᱦᱚᱸ ᱟᱵᱚᱨᱤᱱ ᱦᱚᱲ ᱜᱮ ᱚᱸᱰᱮ ᱵᱚᱸᱜᱟ ᱵᱩᱨᱩᱭᱮᱫ ᱛᱟᱦᱮᱱᱟ, ᱢᱚᱱᱫᱤᱨ ᱠᱚ ᱵᱮᱱᱟᱣ ᱠᱮᱜᱼᱟ, ᱚᱱᱟ ᱯᱚᱨᱮ ᱩᱱᱤ ᱫᱚᱠᱚ ᱞᱟᱜᱟ ᱟᱠᱟᱫᱮᱭᱟ᱾ ᱟᱵᱚᱨᱤᱱ ᱱᱟᱭᱠᱮ ᱚᱸᱰᱮ ᱡᱟᱦᱟᱸᱭ ᱵᱚᱸᱜᱟ ᱵᱩᱨᱩᱭ ᱛᱟᱦᱮᱸᱫ, ᱟᱵᱚ ᱡᱟᱦᱟᱸ ᱱᱚᱣᱟ ᱛᱩᱯᱩᱱᱟᱹᱭ, ᱡᱟᱝ ᱵᱟᱦᱟ ᱛᱩᱯᱩ ᱵᱚᱱ ᱪᱟᱞᱟᱜᱼᱟ, ᱮᱱᱠᱷᱟᱱ ᱩᱱᱤ ᱱᱟᱭᱠᱮ ᱫᱚ ᱚᱸᱰᱮ ᱠᱷᱚᱱ ᱠᱚ ᱞᱟᱜᱟ ᱠᱮᱫᱮᱭᱟ᱾ ᱞᱟᱜᱟ ᱠᱟᱛᱮ ᱵᱟᱹᱠᱤ ᱱᱚᱵᱚᱢᱤ ᱫᱤᱱ ᱨᱮ ᱚᱸᱰᱮ ᱟᱹᱞᱤᱧ ᱧᱤᱫᱟᱹ ᱞᱤᱧ ᱛᱟᱦᱮᱸ ᱠᱟᱱᱟ 2 ᱥᱮᱨᱢᱟ, ᱡᱟᱦᱟᱸ ᱱᱚᱵᱚᱢᱤ ᱫᱤᱱ ᱨᱮ ᱧᱮᱞ ᱠᱮᱜᱼᱟ ᱞᱤᱧ ᱚᱸᱰᱮ ᱪᱮᱫ ᱪᱮᱫ ᱠᱚ ᱦᱩᱭᱩᱜ ᱠᱟᱱᱟ᱾ ᱚᱸᱰᱮ ᱦᱚᱸ ᱚᱱᱠᱟ ᱜᱮ ᱟᱵᱚ ᱦᱚᱲ ᱠᱚ ᱞᱟᱜᱟ ᱟᱠᱟᱫᱮᱭᱟ᱾ ᱯᱩᱨᱟᱹ ᱚᱱᱟ ᱨᱮᱱᱟᱜ ᱤᱱᱠᱩᱣᱟᱨᱤ ᱞᱤᱧ ᱦᱟᱛᱟᱣ ᱠᱮᱫ ᱛᱮᱠᱚ ᱞᱟᱹᱭᱟᱫ ᱞᱤᱧᱟ, ᱵᱟᱝᱟ ᱱᱚᱰᱮ ᱫᱚ ᱟᱵᱚ ᱦᱚᱲ ᱜᱮ ᱵᱚᱸᱜᱟ ᱵᱩᱨᱩᱭ ᱛᱟᱦᱮᱸᱫ, ᱵᱟᱹᱠᱤ ᱱᱤᱛ ᱦᱚᱸ ᱩᱱᱠᱩ ᱯᱟᱱᱰᱟ ᱡᱟᱦᱟᱸ ᱢᱮᱱᱟᱜ ᱠᱚᱣᱟ, ᱱᱚᱵᱚᱢᱤ ᱫᱤᱱ ᱨᱮᱫᱚ ᱟᱠᱚ ᱵᱟᱠᱚ ᱵᱚᱸᱜᱟᱭᱟ, ᱟᱵᱚᱨᱮᱱ ᱦᱚᱲ ᱠᱚ ᱵᱚᱸᱜᱟ ᱦᱚᱪᱚᱭᱟ ᱚᱸᱰᱮ, ᱟᱨ ᱮᱴᱟᱜ ᱫᱤᱱ ᱫᱚ ᱟᱠᱚ᱾ ᱮᱱᱠᱷᱟᱱ ᱱᱚᱰᱮ ᱦᱚᱸ ᱚᱱᱟ ᱵᱩᱫᱽᱫᱷᱤ ᱠᱚ ᱞᱟᱜᱟᱣ ᱟᱠᱟᱜᱼᱟ ᱡᱮ ᱱᱚᱰᱮ ᱫᱚ ᱟᱹᱫᱤᱵᱟᱹᱥᱤ ᱠᱚ ᱡᱟᱣᱨᱟᱜ ᱠᱟᱱᱟ, ᱱᱩᱠᱩ ᱟᱹᱫᱤᱵᱟᱹᱥᱤ ᱫᱚ ᱠᱚᱱᱵᱷᱟᱨᱴ ᱞᱟᱹᱜᱤᱫ ᱢᱟᱱᱮ ᱠᱚ ᱪᱮᱥᱴᱟ ᱟᱠᱟᱜᱼᱟ, ᱟᱵᱚ ᱦᱚᱲ ᱵᱟᱠᱚ ᱵᱩᱡᱷᱟᱹᱣᱮᱫᱼᱟ᱾ ᱱᱚᱰᱮ ᱟᱵᱚ ᱠᱚ ᱠᱚᱱᱵᱷᱟᱨᱴ ᱵᱚᱱᱟ, ᱛᱟᱭᱱᱚᱢ ᱫᱚ ᱪᱤᱠᱟᱹᱭᱟᱵᱚᱱ? ᱵᱚᱸᱜᱟ ᱵᱩᱨᱩ ᱛᱟᱭᱱᱚᱢ ᱫᱚ ᱩᱱᱠᱩᱣᱟᱜ ᱵᱚᱸᱜᱟ ᱵᱩᱨᱩ ᱡᱟᱭᱜᱟ ᱨᱮᱵᱚᱱ ᱵᱚᱸᱜᱟ ᱵᱩᱨᱩᱭᱟ, ᱮᱱᱠᱷᱟᱱ ᱠᱚ ᱢᱮᱱᱟ ᱱᱩᱠᱩ ᱫᱚ ᱟᱞᱮᱨᱮᱱ ᱤᱭᱟᱹ ᱠᱟᱱᱟ ᱠᱚ, ᱦᱤᱱᱫᱩ ᱠᱟᱱ ᱜᱮᱭᱟ ᱠᱚ, ᱚᱱᱟ ᱛᱮᱠᱚ ᱢᱮᱱᱮᱫᱼᱟ ᱱᱤᱛᱚᱜ᱾ ᱩᱱᱠᱩ ᱢᱮᱱᱮᱫᱼᱟ ᱠᱚ ᱦᱤᱱᱫᱩ ᱠᱟᱱ ᱜᱮᱭᱟ ᱠᱚ, ᱟᱞᱮᱭᱟᱜ ᱡᱮᱛᱮᱭᱟᱜ ᱠᱚ ᱤᱭᱟᱹ ᱵᱚᱸᱜᱟ ᱵᱩᱨᱩᱭᱮᱫᱼᱟ ᱟᱞᱮᱭᱟᱜ ᱜᱮ᱾ ᱦᱮᱸ ᱪᱮ, ᱱᱟᱹᱨᱤᱭᱟᱹᱞ ᱞᱟᱹᱰᱩ ᱫᱚ ᱮᱢᱟᱱ ᱫᱚ ᱚᱱᱟ ᱟᱹᱰᱤ ᱡᱟᱭᱜᱟ ᱨᱮ ᱟᱵᱚ ᱨᱮᱱᱟᱜ ᱦᱚᱲᱟᱜ ᱦᱩᱭᱩᱜ ᱠᱟᱱᱟ, ᱯᱩᱨᱟᱹ ᱵᱤᱦᱟᱨ ᱨᱮᱦᱚᱸ ᱞᱤᱧ ᱵᱟᱲᱟᱭ ᱧᱟᱢ ᱠᱮᱜᱼᱟ᱾ ᱥᱩᱱᱫᱚᱨ ᱜᱚᱝᱠᱮ, ᱥᱩᱱᱫᱚᱨ ᱜᱚᱝᱠᱮ, ᱮᱱᱠᱷᱟᱱ ᱫᱚ ᱚᱸᱰᱮ ᱥᱟᱱᱛᱟᱲ ᱠᱚ ᱵᱚᱸᱜᱟᱭᱮᱫᱟ, ᱚᱱᱟ ᱠᱷᱟᱹᱛᱤᱨ ᱜᱮ ᱪᱮᱫ ᱚᱱᱟ ᱢᱚᱱᱫᱤᱨ ᱫᱚ ᱵᱟᱝ ᱨᱟᱹᱯᱩᱫᱚᱜ ᱠᱟᱱᱟ? ᱦᱮᱸ, ᱚᱱᱟ ᱪᱮᱠᱟ ᱱᱟᱦᱟᱜ ᱱᱩᱠᱩ ᱱᱟᱦᱟᱜ ᱱᱤᱛᱚᱜ ᱫᱚᱠᱚ ᱵᱚᱸᱜᱟ ᱵᱩᱨᱩ ᱦᱚᱪᱚᱭᱮᱫ ᱠᱚᱣᱟ ᱟᱵᱚ ᱥᱟᱱᱛᱟᱲ ᱠᱚᱜᱮ ᱱᱟᱦᱟᱜ᱾ ᱚᱸᱰᱮ ᱥᱟᱱᱛᱟᱲ ᱠᱚ ᱢᱮᱱᱟᱜ ᱠᱚᱣᱟ᱾ ᱚᱸᱰᱮ ᱢᱤᱫᱴᱟᱝ ᱵᱷᱤᱰᱤᱭᱳ ᱞᱤᱧ ᱧᱮᱞ ᱠᱮᱜᱼᱟ, ᱡᱮᱛᱮ ᱵᱮᱲᱮ ᱟᱵᱚᱨᱮᱱ ᱦᱚᱲ ᱢᱤᱫᱴᱟᱝ ᱩᱱᱤ ᱢᱤᱰᱤᱭᱟ ᱵᱟᱞᱟᱭ ᱠᱩᱞᱤᱭᱮ ᱠᱟᱱᱟ, ᱟᱵᱚᱣᱟᱜ ᱢᱟ ᱱᱚᱣᱟ ᱠᱚᱢᱟ ᱵᱟᱝ ᱠᱟᱱᱟ, ᱟᱨ ᱚᱱᱮ ᱮᱢᱟᱱ ᱛᱮᱭᱟᱜ ᱤᱭᱟᱹ ᱠᱚ ᱫᱚᱦᱚ ᱞᱟᱜᱼᱟ, ᱛᱟᱭᱚᱢ ᱫᱚ ᱚᱱᱟ ᱠᱚᱠᱚ ᱚᱪᱚᱜ ᱠᱮᱜᱼᱟ ᱩᱱᱠᱩ᱾ ᱤᱥᱠᱟ ᱢᱚᱛᱞᱚᱵ ᱟᱵᱚᱨᱤᱱ ᱦᱚᱲ ᱱᱚᱣᱟ ᱜᱮᱭᱟᱱ ᱟᱹᱣᱨᱤ ᱠᱚ ᱧᱟᱢᱟ ᱡᱮ ᱟᱵᱚᱣᱟᱜ ᱪᱮᱫ ᱠᱟᱱᱟ, ᱩᱱᱠᱩᱣᱟᱜ ᱪᱮᱫ ᱠᱟᱱᱟ, ᱩᱱᱠᱩᱣᱟᱜ ᱥᱟᱞᱟᱜ ᱪᱮᱫ ᱚᱱᱛᱚᱨ ᱢᱮᱱᱟᱜᱼᱟ ᱟᱵᱚᱣᱟᱜ᱾ ᱮᱱᱠᱷᱟᱱ ᱱᱚᱣᱟ ᱡᱤᱱᱤᱥ ᱵᱟᱠᱚ ᱵᱩᱡᱷᱟᱹᱣ ᱟᱠᱟᱫ ᱛᱮ ᱩᱱᱠᱩ ᱦᱚᱲ ᱫᱚ ᱵᱚᱸᱜᱟ ᱵᱩᱨᱩ ᱦᱚᱪᱚᱭᱮᱫ ᱠᱚᱣᱟ ᱱᱟᱦᱟᱜ ᱠᱚ᱾ ᱚᱸᱰᱮ ᱢᱤᱫ ᱫᱤᱱ ᱦᱤᱞᱳᱜ ᱫᱚᱠᱚ ᱞᱟᱜᱟ ᱠᱚᱣᱟ ᱛᱟᱭᱚᱢ ᱫᱚ᱾ ᱱᱤᱛ ᱫᱚ ᱵᱟᱝᱟ, 50 ᱥᱟᱞ, 100 ᱥᱟᱞ ᱵᱟᱫ ᱛᱮ ᱡᱟᱹᱨᱩᱲ ᱠᱚ ᱞᱟᱜᱟ ᱠᱚᱣᱟ, ᱱᱚᱣᱟ ᱫᱚ ᱯᱟᱠᱠᱟ ᱞᱤᱧ ᱞᱟᱹᱭᱮᱫᱼᱟ᱾ ᱚᱸᱰᱮ ᱫᱚ ᱟᱵᱚ ᱦᱚᱲ ᱫᱚ ᱵᱟᱭ ᱥᱩᱨ ᱫᱟᱲᱮᱭᱟᱜᱼᱟ᱾ ᱟᱫᱚ ᱡᱟᱦᱟᱸ ᱞᱮᱠᱟ ᱨᱟᱡᱽ ᱨᱟᱯᱟᱜ ᱨᱮ ᱱᱤᱛᱚᱜ ᱠᱚ ᱥᱩᱨ ᱫᱟᱲᱮᱭᱟᱜ ᱠᱟᱱᱟ ᱟᱵᱚ ᱦᱚᱲ? ᱮᱠᱟᱞ, ᱥᱩᱱᱫᱚᱨ ᱜᱚᱝᱠᱮ, ᱵᱩᱡᱷᱟᱹᱣᱮᱱ ᱜᱮᱭᱟ᱾ ᱚᱠᱛᱚ ᱦᱚᱸ ᱟᱹᱰᱤ ᱜᱟᱱ ᱜᱮ ᱦᱩᱭᱱᱟ᱾ ᱫᱤᱥᱚᱢ ᱦᱚᱲ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟ ᱛᱮ ᱥᱚᱫᱚᱨ ᱛᱟᱵᱚᱱ ᱯᱮ᱾ ᱟᱨ ᱟᱯᱮ ᱠᱚᱣᱟᱜ ᱡᱟᱦᱟᱸ ᱠᱩᱠᱞᱤ ᱦᱤᱡᱩᱜᱼᱟ, ᱚᱱᱟ ᱠᱚ ᱤᱫᱤ ᱠᱟᱛᱮ ᱱᱤᱦᱟᱹᱛ ᱠᱩᱠᱞᱤ ᱫᱚᱦᱚ ᱦᱩᱭᱩᱜᱼᱟ, ᱚᱱᱟ ᱠᱚ ᱤᱫᱤ ᱠᱟᱛᱮ ᱱᱤᱦᱟᱹᱛ ᱞᱟᱭᱤᱵᱷ ᱥᱴᱨᱤᱢ ᱠᱚᱨᱟᱣ ᱦᱩᱭᱩᱜᱼᱟ᱾ ᱟᱨ ᱟᱯᱮ ᱠᱚ ᱡᱟᱦᱟᱸᱭ ᱠᱚ ᱟᱯᱮ ᱠᱚᱣᱟᱜ ᱢᱚᱱᱮ ᱨᱮ ᱠᱟᱛᱷᱟ ᱡᱩᱫᱤ ᱛᱟᱦᱮᱱᱟ, ᱡᱟᱦᱟᱱᱟᱜ ᱠᱟᱛᱷᱟ ᱡᱩᱫᱤ ᱫᱚᱦᱚ ᱥᱟᱱᱟ ᱯᱮᱭᱟ, ᱮᱱᱛᱮ ᱠᱷᱟᱱ ᱤᱧᱟᱹᱜ ᱢᱳᱵᱟᱭᱤᱞ ᱱᱟᱢᱵᱟᱨ ᱧᱮᱞᱚᱜ ᱠᱟᱱᱟ, ᱤᱧᱟᱹᱜ ᱠᱚᱱᱴᱟᱠᱴ ᱱᱟᱢᱵᱟᱨ ᱧᱮᱞᱚᱜ ᱠᱟᱱᱟ, ᱱᱚᱣᱟᱴᱟᱜ ᱨᱮ ᱯᱷᱳᱱ ᱫᱟᱲᱮᱭᱟᱜᱼᱟ ᱯᱮ, ᱟᱯᱮ ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ, ᱞᱟᱭᱤᱵᱷ ᱥᱴᱨᱤᱢ ᱨᱮᱯᱮ ᱦᱮᱡ ᱫᱟᱲᱮᱭᱟᱜᱼᱟ᱾ ᱟᱭᱢᱟ ᱥᱟᱨᱦᱟᱣ ᱥᱩᱱᱫᱚᱨ ᱜᱚᱝᱠᱮ, ᱟᱢ ᱚᱠᱛᱚᱢ ᱮᱢ ᱠᱮᱫᱟ ᱥᱮ ᱟᱢᱟᱜ ᱠᱟᱛᱷᱟᱢ ᱫᱚᱦᱚ ᱠᱮᱫᱟ᱾ ᱛᱟᱭᱚᱢ ᱫᱟᱨᱟᱢ ᱟᱨᱦᱚᱸ ᱵᱚᱱ ᱧᱟᱯᱟᱢᱟ ᱢᱤᱫ ᱫᱚᱥᱟᱨ ᱵᱷᱤᱰᱤᱭᱳ ᱨᱮ᱾ ᱢᱟ ᱮᱱᱠᱷᱟᱱ ᱡᱷᱚᱛᱚ ᱠᱚᱜᱮ ᱡᱚᱦᱟᱨ, ᱚᱱᱟ ᱥᱟᱶᱛᱮ ᱥᱩᱱᱫᱚᱨ ᱜᱚᱝᱠᱮ ᱥᱟᱨᱦᱟᱣ᱾ ᱦᱮᱸ, ᱢᱟ ᱡᱚᱦᱟᱨ, ᱡᱚᱦᱟᱨ᱾